ᱱᱚᱰᱮ ᱠᱷᱚᱱ ᱱᱩᱱᱟᱹᱜ ᱠᱚᱴᱷᱳᱨ ᱞᱤᱧ ᱨᱚᱲᱮᱫᱼᱟ᱾ ᱴᱨᱟᱭᱤᱵᱽ ᱴᱤᱵᱷᱤ ᱛᱮᱦᱮᱧ ᱞᱚᱫᱚᱢ ᱢᱩᱨᱢᱩ ᱢᱮᱱᱟᱭᱟ, ᱛᱮᱦᱮᱧ ᱟᱹᱞᱤᱧ ᱞᱚᱜᱚᱱ ᱠᱷᱚᱱ ᱞᱚᱜᱚᱱ ᱞᱚᱫᱚᱢ ᱢᱩᱨᱢᱩ ᱴᱷᱮᱱ ᱞᱤᱧ ᱱᱮᱦᱚᱨ ᱮᱫᱟ, ᱴᱨᱟᱭᱤᱵᱽ ᱴᱤᱵᱷᱤ ᱞᱚᱜᱚᱱ ᱠᱷᱚᱱ ᱞᱚᱜᱚᱱ ᱱᱩᱭ ᱥᱩᱨᱡᱚᱠᱟᱱᱛᱚ ᱢᱩᱨᱢᱩᱣᱟᱜ ᱤᱱᱴᱟᱨᱵᱷᱤᱭᱩ ᱦᱟᱛᱟᱣ ᱢᱟ, ᱡᱮ ᱥᱟᱨᱱᱟ ᱫᱷᱚᱨᱚᱢ ᱟᱨ ᱥᱟᱹᱨᱤ ᱫᱷᱚᱨᱚᱢ ᱟᱢ ᱚᱠᱟ ᱞᱮᱠᱟᱛᱮ ᱥᱟᱨᱱᱟ ᱫᱷᱚᱨᱚᱢ ᱠᱷᱚᱱᱮᱢ ᱩᱢ ᱱᱟᱲᱠᱟ ᱦᱚᱪᱚᱭᱮᱫ ᱠᱚᱣᱟ ᱢᱮᱱᱛᱮ᱾ ᱟᱨ ᱡᱩᱫᱤ ᱩᱱᱤ ᱴᱨᱟᱭᱤᱵᱽ ᱴᱤᱵᱷᱤ ᱛᱮᱦᱮᱧ ᱵᱟᱭ ᱦᱟᱛᱟᱣᱟ, ᱮᱱᱠᱷᱟᱱ ᱫᱚ ᱩᱱᱤ ᱦᱚᱸᱭ ᱱᱤᱭᱩᱡᱽ ᱫᱚᱭ ᱵᱚᱱᱫᱚᱭ ᱛᱟᱭ ᱢᱟ᱾ ᱡᱮ ᱱᱩᱠᱤᱱ ᱥᱩᱨᱡᱚᱠᱟᱱᱛᱚ ᱢᱩᱨᱢᱩ ᱛᱤᱠᱤᱱ ᱡᱩᱫᱤ ᱱᱩᱱᱟᱹᱜ ᱜᱮ ᱟᱹᱠᱤᱱ ᱴᱟᱠᱟ ᱡᱚᱢ ᱥᱟᱱᱟᱭᱮᱫ ᱠᱤᱱᱟ, ᱟᱹᱠᱤᱱ ᱛᱤᱱᱟᱹᱜ ᱠᱟᱛᱮᱫ ᱮᱢᱟ ᱠᱤᱱ ᱦᱩᱭᱩᱜᱼᱟ, ᱟᱹᱠᱤᱱ ᱫᱚ ᱞᱤᱥᱴ ᱠᱤᱱ ᱮᱢᱚᱜ ᱢᱟ, ᱮᱢᱟ ᱠᱤᱱᱟ ᱵᱚ ᱴᱟᱠᱟ᱾ ᱢᱮᱱᱠᱷᱟᱱ ᱢᱤᱫ ᱠᱚᱲᱟ ᱟᱨ ᱢᱤᱫ ᱠᱩᱲᱤᱭᱟᱜ ᱱᱚᱝᱠᱟᱱ ᱫᱷᱚᱨᱚᱢ ᱧᱩᱛᱩᱢ ᱛᱮ ᱪᱷᱟᱯᱟᱰᱟ ᱫᱚ ᱵᱟᱝ ᱞᱟᱹᱠᱛᱤ ᱠᱟᱱᱟ᱾ ᱚᱠᱟ ᱚᱛᱷᱟᱨᱤᱴᱤ ᱛᱮ ᱥᱩᱨᱡᱚᱠᱟᱱᱛᱚ ᱫᱚ ᱱᱚᱣᱟ ᱠᱟᱛᱷᱟᱭ ᱞᱟᱹᱭ ᱫᱟᱲᱮᱭᱟᱜᱼᱟ? ᱥᱟᱹᱨᱤ ᱟᱨ ᱥᱟᱨᱱᱟ ᱵᱟᱱᱟᱨ ᱜᱮ ᱥᱚᱢᱟᱱ ᱚᱫᱷᱤᱠᱟᱨ ᱢᱮᱱᱟᱜᱼᱟ᱾ ᱡᱚᱦᱟᱨ ᱜᱮ ᱥᱟᱱᱟᱢ ᱫᱤᱥᱚᱢ ᱦᱚᱲ ᱠᱚ᱾ ᱱᱚᱣᱟ ᱥᱟᱶᱛᱟ ᱮᱵᱷᱮᱱ ᱤᱭᱩᱴᱤᱭᱩᱵᱽ ᱪᱮᱱᱮᱞ ᱯᱟᱥᱴᱟ ᱥᱮᱱ ᱠᱷᱚᱱ ᱥᱟᱱᱟᱢ ᱫᱤᱥᱚᱢ ᱦᱚᱲ ᱠᱚ ᱟᱹᱰᱤ ᱟᱭᱢᱟ ᱜᱩᱱ ᱢᱟᱱᱟᱣ ᱥᱟᱨᱦᱟᱣ ᱥᱟᱶᱛᱮ ᱞᱟᱥᱟᱲᱦᱮᱫ ᱡᱚᱦᱟᱨᱤᱧ ᱪᱟᱞᱟᱵᱚᱱ ᱠᱟᱱᱟ᱾ ᱛᱚ ᱛᱮᱦᱮᱧ ᱱᱩᱭ ᱥᱟᱶᱛᱟ ᱮᱵᱷᱮᱱ ᱤᱭᱩᱴᱤᱭᱩᱵᱽ ᱪᱮᱱᱮᱞ ᱨᱮ ᱥᱚᱦᱚᱨ ᱥᱮᱴᱮᱨ ᱟᱠᱟᱱᱟ, ᱡᱟᱦᱟᱸ ᱫᱚ ᱱᱚᱣᱟ ᱵᱮᱝᱜᱚᱞ ᱯᱚᱱᱚᱛ ᱯᱩᱨᱩᱞᱤᱭᱟᱹ ᱰᱤᱥᱴᱨᱤᱠᱴ ᱨᱮᱱᱟᱜ ᱵᱟᱸᱫᱣᱟᱱ ᱛᱷᱟᱱᱟ ᱨᱮᱱᱟᱜ ᱪᱤᱨᱦᱟ ᱟᱛᱳ ᱨᱮ᱾ ᱛᱚ ᱦᱚᱸᱜᱼᱚᱭ ᱡᱮ ᱱᱤᱛᱚᱜᱟᱜ ᱥᱟᱹᱜᱩᱱ ᱫᱤᱱ ᱥᱮᱴᱮᱨᱚᱜ ᱢᱟᱲᱟᱝ ᱨᱮ ᱱᱚᱣᱟ ᱥᱚᱢᱚᱥᱥᱟ ᱥᱤᱨᱡᱟᱹᱣ ᱮᱱᱟ, ᱱᱚᱣᱟ ᱠᱟᱛᱷᱟ ᱨᱮ ᱱᱚᱣᱟ ᱟᱢ ᱪᱮᱫ ᱞᱮᱠᱟ ᱢᱚᱱᱮ ᱨᱮ ᱪᱮᱫ ᱞᱮᱠᱟᱱ ᱛᱟᱹᱯᱤᱧ ᱦᱮᱡ ᱟᱢ ᱠᱟᱱᱟ, ᱪᱮᱫ ᱢᱮᱢᱮᱱ ᱥᱟᱱᱟᱭᱮᱫ ᱢᱮᱭᱟ ᱱᱚᱣᱟ ᱥᱚᱢᱚᱭ ᱨᱮ? ᱱᱚᱣᱟ ᱥᱚᱢᱚᱭ ᱨᱮ ᱚᱱᱮ ᱫᱩᱠ ᱧᱟᱢᱚᱜ ᱠᱟᱱᱟ, ᱮᱴᱠᱮᱴᱚᱬᱮ ᱢᱚᱱᱮ ᱨᱮ ᱵᱩᱡᱷᱟᱹᱜ ᱠᱟᱱᱟ᱾ ᱱᱤᱛᱚᱜ ᱡᱟᱦᱟᱸ ᱮᱴᱠᱮᱴᱚᱬᱮ ᱵᱟᱨᱭᱟ ᱥᱩᱞᱩᱠ ᱜᱷᱟᱨᱚᱸᱡᱽ ᱛᱚᱞᱚᱜ ᱞᱟᱹᱜᱤᱫ ᱛᱮ ᱱᱤᱛᱚᱜ ᱡᱟᱦᱟᱸ ᱥᱚᱢᱚᱭ, ᱱᱚᱣᱟ ᱨᱮ ᱚᱠᱚᱭ ᱥᱮᱸᱜᱮᱞᱮ ᱫᱷᱚᱨᱟᱣᱟᱜ ᱠᱟᱱ ᱞᱮᱠᱟ ᱟᱢᱮᱢ ᱢᱚᱱᱮᱭᱮᱫᱼᱟ ᱡᱮ ᱚᱠᱚᱭ ᱦᱚᱛᱮᱡ ᱛᱮ ᱱᱚᱣᱟ ᱥᱚᱢᱚᱥᱥᱟ ᱛᱳᱭᱨᱤᱜ ᱠᱟᱱᱟ ᱥᱮ ᱥᱮᱸᱜᱮᱞ ᱡᱩᱞᱩᱜ ᱠᱟᱱᱟ? ᱩᱱᱤ ᱥᱩᱨᱡᱚᱠᱟᱱᱛᱚ ᱢᱩᱨᱢᱩ᱾ ᱟᱪᱪᱷᱟ, ᱛᱚ ᱟᱢᱟᱜ ᱵᱟᱲᱟᱭ ᱨᱮ ᱥᱩᱨᱡᱚᱠᱟᱱᱛᱚ ᱢᱩᱨᱢᱩ ᱫᱚᱭ ᱚᱠᱚᱭ ᱠᱟᱱᱟ? ᱩᱱᱤ ᱫᱚ ᱪᱤᱞᱤ ᱦᱚᱸ ᱵᱟᱝ ᱠᱟᱱᱟᱭ, ᱮᱢᱱᱤ ᱥᱟᱫᱷᱟᱨᱚᱱ ᱦᱚᱲ ᱠᱟᱱ ᱜᱮᱭᱟᱭ, ᱯᱟᱨᱜᱟᱱᱟ ᱦᱚᱸ ᱵᱟᱝ ᱠᱟᱱᱟᱭ ᱟᱨ ᱪᱤᱞᱤ ᱦᱚᱸ ᱵᱟᱝ ᱠᱟᱱᱟᱭ᱾ ᱟᱪᱪᱷᱟ, ᱛᱚ ᱥᱟᱱᱟᱢ ᱫᱤᱥᱚᱢ ᱦᱚᱲ ᱵᱚᱱ ᱟᱸᱡᱚᱢ ᱥᱟᱹᱛᱮᱜᱼᱟ ᱱᱚᱣᱟ ᱥᱟᱶᱛᱟ ᱮᱵᱷᱮᱱ ᱤᱭᱩᱴᱤᱭᱩᱵᱽ ᱪᱮᱱᱮᱞ ᱛᱟᱞᱟᱛᱮ, ᱡᱟᱦᱟᱸ ᱱᱤᱛᱚᱜ ᱥᱩᱞᱩᱠ ᱜᱷᱟᱨᱚᱸᱡᱽ ᱨᱮ ᱡᱟᱦᱟᱸ ᱥᱟᱹᱜᱩᱱ ᱢᱟᱦᱟ ᱥᱮᱴᱮᱨᱚᱜ ᱠᱟᱱ, ᱵᱟᱯᱞᱟ ᱨᱮᱱᱟᱜ ᱢᱟᱦᱟ ᱥᱮᱴᱮᱨᱚᱜ ᱠᱟᱱ 31ᱥᱮ ᱢᱟᱨᱪ, ᱚᱱᱟ ᱥᱤᱪᱩᱭᱮᱥᱚᱱ ᱨᱮ ᱱᱤᱛᱚᱜ ᱡᱟᱦᱟᱸ ᱮᱴᱠᱮᱴᱚᱬᱮ ᱥᱤᱨᱡᱟᱹᱣᱮᱱ, ᱛᱚ ᱱᱚᱰᱮ ᱱᱚᱣᱟ ᱫᱩᱠᱷᱟᱹᱞᱤ ᱯᱚᱨᱤᱵᱟᱨ ᱱᱤᱛᱚᱜ ᱡᱟᱦᱟᱸ ᱦᱩᱭ ᱥᱟᱹᱛ ᱟᱠᱟᱱ ᱫᱚ, ᱛᱚ ᱱᱚᱰᱮ ᱟᱭᱢᱟ ᱜᱟᱱ ᱜᱚᱢᱠᱮ ᱠᱚ ᱥᱚᱦᱚᱨ ᱥᱮᱴᱮᱨ ᱟᱠᱟᱱᱟ, ᱩᱱᱠᱩ ᱠᱚᱦᱚᱸ ᱠᱟᱹᱴᱤᱡ ᱠᱟᱹᱴᱤᱡ ᱠᱟᱛᱷᱟ ᱵᱚᱱ ᱠᱩᱞᱤ ᱠᱚᱣᱟ ᱱᱚᱣᱟ ᱵᱟᱵᱚᱫ ᱛᱮ ᱪᱮᱫ ᱢᱮᱢᱮᱱ ᱥᱟᱱᱟᱭᱮᱫ ᱠᱚᱣᱟ᱾ ᱟᱪᱪᱷᱟ ᱜᱚᱢᱠᱮ, ᱱᱚᱜᱼᱚᱭ ᱡᱟᱦᱟᱸ ᱵᱟᱵᱟᱣᱟᱜ ᱠᱟᱛᱷᱟ ᱟᱸᱡᱚᱢ ᱥᱟᱹᱛ ᱮᱱᱟ, ᱥᱩᱞᱩᱠ ᱜᱷᱟᱨᱚᱸᱡᱽ ᱡᱟᱦᱟᱸ ᱱᱤᱛᱚᱜ ᱫᱩᱠ ᱟᱠᱟᱱ, ᱢᱮᱱᱠᱷᱟᱱ ᱟᱵᱮᱱ ᱪᱮᱫ ᱵᱮᱱ ᱵᱟᱲᱟᱭᱟ ᱱᱤᱛᱚᱜ ᱡᱟᱦᱟᱸ ᱥᱴᱮᱴᱢᱮᱱᱴ ᱮ ᱮᱢ ᱠᱮᱫ ᱥᱮ ᱱᱚᱰᱮ ᱟᱭᱟᱜ ᱠᱟᱛᱷᱟᱭ ᱫᱚᱦᱚ ᱠᱮᱫ, ᱛᱚ ᱱᱩᱭ ᱵᱟᱵᱟ ᱥᱟᱞᱟᱜ ᱟᱵᱮᱱᱟᱜ ᱥᱟᱹᱜᱟᱹᱭ ᱫᱚ ᱚᱠᱟ ᱞᱮᱠᱟ ᱟᱨ ᱚᱠᱟ ᱞᱮᱠᱟ ᱟᱵᱮᱱᱟᱜ ᱩᱯᱨᱩᱢ ᱠᱟᱹᱴᱤᱡ ᱥᱚᱢᱟᱡᱽ ᱨᱮᱱ ᱦᱚᱲ ᱵᱮᱱ ᱵᱟᱲᱟᱭ ᱦᱚᱪᱚ ᱠᱚᱣᱟ? ᱦᱳᱭ, ᱡᱚᱦᱟᱨ᱾ ᱥᱟᱱᱟᱢ ᱠᱚᱜᱮ ᱫᱤᱥᱚᱢ ᱦᱚᱲ ᱠᱚ ᱢᱟ ᱤᱧᱟᱹᱜ ᱞᱟᱥᱟᱲᱦᱮᱫ ᱡᱚᱦᱟᱨ᱾ ᱟᱫᱚ ᱛᱮᱦᱮᱧ ᱡᱟᱦᱟᱸ ᱱᱚᱣᱟ ᱪᱤᱞᱦᱟᱹ ᱟᱹᱛᱩ ᱜᱨᱟᱢ ᱨᱮ ᱢᱚᱱᱳᱦᱚᱨ ᱦᱟᱸᱥᱫᱟᱜ ᱛᱤᱠᱤᱱᱟᱜ ᱚᱲᱟᱜ ᱜᱷᱟᱨᱚᱸᱡᱽ ᱥᱟᱶᱛᱮ ᱵᱟᱥᱟᱵᱩᱨᱩ ᱟᱹᱛᱩ ᱜᱨᱟᱢ ᱨᱤᱱᱤᱡ ᱠᱤᱥᱠᱩ ᱵᱟᱠᱷᱳᱞ ᱯᱚᱫᱚᱞᱟᱞ ᱠᱤᱥᱠᱩ ᱛᱤᱠᱤᱱᱟᱜ ᱜᱷᱟᱨᱚᱸᱡᱽ ᱨᱮᱱᱟᱜ ᱥᱩᱞᱩᱠ ᱥᱟᱹᱜᱟᱹᱭ ᱢᱟᱫᱽᱫᱷᱚᱢ ᱛᱮ ᱡᱟᱦᱟᱸ ᱢᱤᱫᱴᱟᱝ ᱜᱷᱟᱨᱚᱸᱡᱽ ᱚᱞ ᱛᱚᱞᱚᱜ ᱠᱟᱱ ᱢᱤᱫ ᱠᱚᱲᱟ ᱢᱤᱫ ᱠᱩᱲᱤᱭᱟᱜ ᱟᱹᱭᱩᱨ ᱥᱩᱛᱩᱜ ᱥᱚᱡᱷᱮ ᱛᱮ ᱥᱟᱶᱛᱟ ᱨᱮᱱᱟᱜ ᱨᱟᱭᱨᱤᱛ ᱪᱟᱸᱫᱚ ᱞᱤᱠᱷᱚᱱ ᱛᱮ, ᱱᱚᱣᱟ ᱛᱟᱞᱟᱛᱮ ᱡᱟᱦᱟᱸ ᱥᱤᱥᱤᱨ ᱡᱤᱣᱤ ᱡᱟᱦᱟᱸᱭ ᱥᱤᱨᱡᱟᱹᱣ ᱟᱠᱟᱫ, ᱱᱚᱣᱟ ᱠᱚ ᱥᱚᱞᱦᱮ ᱠᱟᱜ ᱞᱟᱹᱜᱤᱫ ᱛᱮ, ᱢᱮᱱᱠᱷᱟᱱ ᱱᱚᱣᱟ ᱢᱟᱫᱽᱫᱷᱚᱢ ᱨᱮ ᱢᱤᱫ ᱡᱟᱦᱟᱸ ᱢᱩᱦᱤᱢ ᱨᱮᱠᱤᱱ ᱥᱮᱴᱮᱨ ᱟᱠᱟᱱ ᱢᱤᱫ ᱠᱚᱲᱟ ᱟᱨ ᱢᱤᱫ ᱠᱩᱲᱤ ᱛᱤᱠᱤᱱᱟᱜ, ᱱᱩᱠᱤᱱᱟᱜ ᱥᱩᱞᱩᱠ ᱜᱷᱟᱨᱚᱸᱡᱽ ᱨᱟᱹᱯᱩᱫ ᱠᱟᱜ ᱞᱟᱹᱜᱤᱫ᱾ ᱱᱚᱣᱟ ᱞᱮᱠᱟᱛᱮ ᱟᱹᱞᱤᱧ ᱫᱤᱥᱚᱢ ᱦᱚᱲ ᱢᱟᱲᱟᱝ ᱛᱮᱞᱤᱧ ᱞᱟᱹᱭ ᱟᱠᱚᱣᱟ, ᱟᱹᱞᱤᱧᱟᱜ ᱧᱩᱛᱩᱢ ᱵᱤᱠᱨᱚᱢ ᱴᱩᱰᱩ, ᱟᱹᱛᱩ ᱫᱚ ᱥᱟᱹᱣᱲᱤ ᱵᱤᱨ, ᱯᱳᱥᱴ ᱢᱩᱪᱤᱭᱟ, ᱛᱷᱟᱱᱟ ᱵᱟᱱᱫᱳᱣᱟᱱ, ᱡᱮᱞᱟ ᱯᱩᱨᱩᱞᱤᱭᱟ, ᱳᱭᱮᱥᱴ ᱵᱮᱝᱜᱚᱞ, ᱤᱱᱰᱤᱭᱟ᱾ ᱟᱫᱚ ᱱᱚᱰᱮ ᱡᱟᱦᱟᱸ ᱢᱚᱱᱳᱦᱚᱨ ᱦᱟᱸᱥᱫᱟᱜ ᱜᱷᱟᱨᱚᱸᱡᱽ ᱨᱮᱱ ᱢᱟᱹᱭ ᱠᱩᱲᱤ ᱟᱨ ᱯᱚᱫᱚᱞᱟᱞ ᱠᱤᱥᱠᱩ ᱛᱤᱠᱤᱱᱟᱜ ᱜᱷᱟᱨᱚᱸᱡᱽ ᱨᱤᱱᱤᱡ ᱦᱩᱰᱤᱧ ᱵᱟᱹᱵᱩ ᱞᱚᱠᱠᱷᱚᱱ ᱠᱤᱥᱠᱩ, ᱱᱩᱠᱤᱱᱟᱜ ᱜᱷᱟᱨᱚᱸᱡᱽ ᱨᱟᱹᱯᱩᱫ ᱮᱫ ᱛᱮ ᱚᱠᱚᱭ ᱚᱱᱠᱟᱱᱤᱡ ᱢᱮᱱᱟᱭᱟ, ᱢᱤᱫᱴᱟᱝ ᱥᱤᱥᱤᱨ ᱡᱤᱣᱤᱭᱟᱜ ᱜᱷᱟᱨᱚᱸᱡᱽ ᱮ ᱨᱟᱹᱯᱩᱫ ᱫᱟᱲᱮᱭᱟᱜᱼᱟ, ᱚᱱᱠᱟᱱᱟᱜ ᱢᱩᱦᱤᱢ ᱨᱮ ᱱᱩᱠᱤᱱ ᱢᱚᱱᱳᱦᱚᱨ ᱦᱟᱸᱥᱫᱟᱜ ᱛᱟᱹᱠᱤᱱ ᱟᱹᱞᱤᱧ ᱠᱤᱱ ᱠᱚᱞ ᱠᱮᱫ ᱞᱤᱧᱟ ᱟᱨ ᱟᱹᱞᱤᱧ ᱠᱤᱱ ᱵᱟᱲᱟᱭ ᱦᱚᱪᱚ ᱠᱮᱫ ᱞᱤᱧᱟ᱾ ᱟᱨ ᱟᱹᱞᱤᱧ ᱫᱚ ᱚᱱᱠᱟ ᱫᱚ ᱯᱟᱹᱨᱥᱤ ᱥᱤᱧ ᱪᱟᱸᱫᱚ ᱜᱩᱨᱩ ᱜᱚᱢᱠᱮ ᱢᱟᱦᱟᱞ ᱢᱟᱰᱣᱟ ᱥᱚᱝᱜᱚᱴᱷᱚᱱ ᱥᱳᱥᱟᱭᱴᱤ, ᱡᱟᱦᱟᱸ ᱦᱤᱛᱟᱹᱞ ᱫᱷᱚᱨᱚᱢ ᱯᱩᱛᱷᱤ ᱪᱟᱪᱞᱟᱣᱟᱜ ᱠᱟᱱ ᱫᱤᱥᱚᱢ ᱨᱮ, ᱱᱚᱣᱟ ᱡᱟᱦᱟᱸ ᱞᱮᱠᱟᱛᱮ ᱟᱵᱚ ᱵᱚᱱ ᱧᱮᱞ ᱟᱹᱜᱩ ᱟᱠᱟᱫᱼᱟ, ᱡᱷᱟᱲᱠᱷᱚᱸᱰ ᱜᱚᱵᱷᱚᱨᱱᱚᱨ ᱥᱨᱤᱢᱚᱛᱤ ᱫᱨᱚᱯᱚᱫᱤ ᱢᱩᱨᱢᱩ ᱛᱤᱠᱤᱱ ᱱᱚᱣᱟ ᱦᱤᱛᱟᱹᱞ ᱫᱷᱚᱨᱚᱢ ᱯᱩᱛᱷᱤ ᱟᱹᱠᱤᱱᱟᱜ ᱨᱟᱡᱽ ᱵᱷᱚᱵᱚᱱ ᱨᱮ ᱥᱟᱢᱟᱝ ᱞᱮᱫ ᱛᱟᱦᱮᱸ ᱠᱤᱱ ᱟᱨ ᱦᱤᱛᱟᱹᱞ ᱱᱮᱦᱚᱨ ᱯᱨᱟᱨᱛᱷᱚᱱᱟ ᱢᱚᱦᱟᱥᱚᱵᱷᱟ ᱨᱮᱦᱚᱸ ᱟᱹᱠᱤᱱ ᱠᱤᱱ ᱥᱮᱞᱮᱫ ᱦᱚᱪᱚ ᱟᱠᱟᱫᱼᱟ᱾ ᱟᱨ ᱚᱱᱠᱟᱛᱮ 30 ᱡᱟᱱᱩᱣᱟᱨᱤ, ᱵᱟᱝᱟ, ᱢᱮᱱᱫᱚ 30 ᱡᱩᱱ ᱦᱩᱞ ᱢᱟᱦᱟ 2019 ᱥᱟᱞ, ᱠᱟᱸᱫᱚᱨᱵᱮᱲᱟ ᱟᱹᱛᱩ, ᱪᱟᱱᱰᱤᱞ, ᱥᱟᱨᱟᱭᱠᱮᱞᱟ ᱠᱷᱟᱨᱥᱟᱣᱟ, ᱡᱷᱟᱲᱠᱷᱚᱸᱰ ᱯᱚᱱᱚᱛ ᱨᱮ ᱟᱹᱠᱤᱱ ᱱᱚᱣᱟ ᱦᱤᱛᱟᱹᱞ ᱯᱨᱟᱨᱛᱷᱚᱱᱟ ᱢᱚᱦᱟᱥᱚᱵᱷᱟ ᱠᱤᱱ ᱛᱚᱨᱟᱣ ᱟᱠᱟᱫᱼᱟ᱾ ᱡᱟᱦᱟᱸ ᱞᱮᱠᱟᱛᱮ ᱱᱤᱛᱚᱜ ᱩᱱᱠᱤᱱ ᱵᱚᱱ ᱧᱮᱞ ᱧᱟᱢ ᱠᱤᱱᱟ ᱫᱤᱞᱞᱤ ᱫᱚᱨᱵᱟᱨ ᱨᱮ, ᱡᱟᱦᱟᱸ ᱫᱚ ᱨᱟᱥᱴᱨᱚᱯᱚᱛᱤ ᱵᱷᱚᱵᱚᱱ ᱨᱮᱠᱤᱱ ᱫᱩᱲᱩᱵ ᱮᱱᱟ᱾ ᱟᱫᱚ ᱱᱩᱠᱤᱱ ᱡᱟᱦᱟᱸ ᱟᱹᱞᱤᱧ ᱴᱷᱮᱱ ᱯᱷᱳᱱ ᱠᱮᱜᱼᱟ ᱠᱤᱱ ᱟᱨ ᱠᱤᱱ ᱢᱮᱱᱮᱜᱼᱟ, ᱟᱹᱞᱤᱧᱟᱜ ᱱᱚᱝᱠᱟᱱᱟᱜ ᱢᱩᱦᱤᱢ ᱨᱮ ᱟᱨ ᱪᱮᱫ ᱵᱚ ᱪᱤᱠᱟᱹ ᱫᱟᱲᱮᱭᱟᱜᱼᱟ? ᱟᱫᱚ ᱚᱱᱟᱛᱮ ᱛᱮᱦᱮᱧ ᱱᱩᱠᱤᱱ ᱫᱚ ᱟᱹᱞᱤᱧ ᱨᱮᱱ ᱫᱚ ᱚᱱᱠᱟᱱ ᱠᱤᱱ ᱯᱮᱲᱟ ᱯᱟᱹᱲᱦᱟᱹ ᱫᱚᱠᱤᱱ ᱵᱟᱝ ᱠᱟᱱᱟ, ᱢᱮᱱᱠᱷᱟᱱ ᱱᱩᱠᱤᱱ ᱫᱚ ᱥᱟᱶᱛᱟ ᱫᱩᱞᱟᱹᱲᱤᱭᱟᱹ ᱟᱨ ᱟᱹᱠᱤᱱ ᱥᱟᱶᱛᱮ ᱟᱹᱞᱤᱧᱟᱜ ᱥᱟᱶᱛᱟ, ᱟᱹᱞᱤᱧ ᱥᱟᱶᱛᱮ ᱟᱹᱠᱤᱱᱟᱜ ᱥᱟᱶᱛᱟ, ᱢᱟᱹᱡᱷᱤ ᱢᱚᱬᱮ ᱥᱟᱶᱛᱮ ᱫᱤᱥᱚᱢ ᱨᱮᱱᱟᱜ ᱥᱟᱶᱛᱟ, ᱥᱩᱞᱩᱠ ᱥᱟᱹᱜᱟᱹᱭ, ᱱᱚᱣᱟ ᱫᱩᱞᱟᱹᱲ ᱯᱮᱲᱟ ᱜᱮ᱾ ᱟᱨ ᱱᱚᱝᱠᱟᱱᱟᱜ ᱟᱹᱞᱤᱧᱟᱜ ᱩᱯᱨᱩᱢ ᱫᱚ ᱱᱩᱠᱤᱱ ᱥᱟᱶ ᱫᱚ ᱫᱤᱥᱚᱢ ᱥᱟᱹᱜᱟᱹᱭ ᱜᱮ ᱱᱟᱜ᱾ ᱛᱚ ᱜᱚᱢᱠᱮ ᱡᱟᱦᱟᱸ ᱩᱯᱨᱩᱢᱮ ᱞᱟᱹᱭ ᱠᱮᱜᱼᱟ, ᱱᱚᱣᱟ ᱯᱚᱨᱤᱵᱟᱨ ᱥᱟᱞᱟᱜ ᱚᱠᱟ ᱞᱮᱠᱟ ᱟᱭᱟᱜ ᱥᱟᱹᱜᱟᱹᱭ ᱢᱮᱱᱟᱜ ᱛᱟᱭᱟ ᱟᱨ ᱟᱭᱟᱜ ᱩᱯᱨᱩᱢ ᱦᱚᱸᱭ ᱞᱟᱹᱭ ᱠᱮᱜᱼᱟ, ᱱᱚᱣᱟ ᱞᱟᱹᱜᱤᱫ ᱱᱚᱣᱟ ᱪᱮᱱᱮᱞ ᱯᱟᱦᱴᱟ ᱥᱮᱱ ᱠᱷᱚᱱ ᱟᱹᱰᱤ ᱟᱭᱢᱟ ᱜᱩᱱ ᱢᱟᱱᱟᱣ ᱥᱟᱨᱦᱟᱣ ᱥᱟᱶᱛᱮ ᱞᱟᱥᱟᱲᱦᱮᱫ ᱡᱚᱦᱟᱨᱤᱧ ᱪᱟᱞᱟᱭᱟ᱾ ᱛᱚ ᱜᱚᱢᱠᱮ, ᱟᱵᱮᱱ ᱴᱷᱮᱱ ᱠᱩᱠᱞᱤ ᱫᱚ ᱱᱚᱣᱟ ᱜᱮᱞᱤᱧ ᱫᱚᱦᱚᱭᱮᱜᱼᱟ ᱡᱮ ᱱᱤᱛᱚᱜᱟᱜ ᱚᱠᱟ ᱞᱮᱠᱟ ᱥᱤᱪᱩᱭᱮᱥᱚᱱ ᱦᱩᱭ ᱥᱟᱹᱛ ᱮᱱᱛᱮ ᱟᱵᱮᱱ ᱱᱚᱰᱮ ᱥᱚᱦᱚᱨ ᱥᱮᱴᱮᱨ ᱞᱟᱜᱟᱣ ᱠᱮᱫ ᱵᱮᱱᱟ ᱥᱮ ᱱᱚᱰᱮᱱᱤᱡ ᱵᱟᱵᱟ ᱟᱵᱮᱱᱮ ᱠᱷᱚᱡᱽ ᱠᱮᱫ ᱵᱮᱱᱟ, ᱪᱮᱫ ᱥᱚᱢᱚᱥᱥᱟ ᱦᱩᱭ ᱟᱠᱟᱱ ᱛᱮ? ᱟᱵᱮᱱ ᱠᱟᱹᱴᱤᱡ ᱞᱟᱹᱭ ᱯᱟᱥᱱᱟᱣ ᱵᱮᱱ᱾ ᱦᱳᱭ, ᱱᱚᱣᱟ ᱥᱤᱪᱩᱭᱮᱥᱚᱱ ᱫᱚ ᱦᱩᱭᱩᱜ ᱠᱟᱱᱟ, ᱪᱟᱞᱟᱣᱮᱱ ᱥᱮᱨᱢᱟ ᱵᱟᱹᱭᱥᱟᱹᱠᱷ ᱵᱚᱸᱜᱟ ᱯᱟᱞᱮᱫ ᱫᱚ ᱱᱟᱜ, ᱦᱚᱸ, ᱵᱟᱹᱭᱥᱟᱹᱠᱷ ᱵᱚᱸᱜᱟ ᱜᱮ ᱱᱩᱠᱤᱱ ᱨᱮᱱ ᱫᱚ ᱢᱚᱱᱳᱦᱚᱨ ᱦᱟᱸᱥᱫᱟᱜ ᱛᱟᱹᱠᱤᱱᱟᱜ ᱢᱩᱞ ᱠᱷᱟᱹᱢᱤᱫ ᱟᱹᱛᱩ ᱫᱚ ᱦᱩᱭᱩᱜ ᱠᱟᱱᱟ ᱨᱟᱢᱯᱩᱨ᱾ ᱟᱫᱚ ᱢᱮᱱᱠᱷᱟᱱ ᱪᱟᱹᱠᱨᱤ ᱡᱤᱵᱤ ᱞᱮᱠᱟᱛᱮ ᱨᱮᱴᱷᱩᱜᱚᱲᱟ ᱯᱨᱟᱭᱢᱟᱨᱤ ᱥᱠᱩᱞ ᱨᱮᱠᱤᱱ ᱢᱟᱪᱮᱫ ᱛᱟᱦᱮᱸ, ᱫᱤᱱ ᱠᱟᱞᱚᱢ ᱠᱤᱱ ᱨᱤᱴᱟᱭᱟᱨ ᱟᱠᱟᱱᱟ᱾ ᱟᱫᱚ ᱱᱚᱰᱮ ᱪᱤᱞᱦᱟᱹ ᱟᱹᱛᱩ ᱜᱨᱟᱢ ᱨᱮᱠᱤᱱ ᱚᱛ ᱦᱟᱥᱟ ᱠᱤᱱ ᱠᱤᱨᱤᱧ ᱠᱮᱫ ᱠᱷᱟᱱ ᱱᱚᱜᱼᱚᱭ ᱠᱤᱱ ᱫᱟᱞᱟᱱ ᱠᱚᱠᱤᱱ ᱚᱲᱟᱜ ᱠᱚᱠᱤᱱ ᱵᱮᱱᱟᱣ ᱠᱮᱜᱼᱟ᱾ ᱤᱱᱟᱹ ᱛᱟᱭᱱᱚᱢ ᱟᱹᱠᱤᱱᱤᱡ ᱢᱤᱫᱴᱟᱝ ᱜᱮ ᱦᱚᱯᱚᱱ ᱮᱨᱟ ᱢᱮᱱᱟᱭ ᱛᱟᱹᱠᱤᱱᱟ᱾ ᱟᱫᱚ ᱱᱩᱭ ᱦᱚᱯᱚᱱ ᱮᱨᱟ ᱫᱚ ᱵᱟᱥᱟᱵᱩᱨᱩ ᱟᱹᱛᱩ, ᱵᱟᱱᱫᱣᱟᱱ ᱛᱷᱟᱱᱟ, ᱯᱩᱨᱩᱞᱤᱭᱟᱹ ᱡᱮᱞᱟ, ᱳᱭᱮᱥᱴ ᱵᱮᱝᱜᱚᱞ, ᱩᱱᱤ ᱯᱚᱫᱚᱞᱟᱞ ᱠᱤᱥᱠᱩ ᱨᱤᱱ ᱦᱚᱯᱚᱱ ᱴᱷᱮᱱ ᱟᱹᱠᱤᱱᱟᱜ ᱫᱩᱞᱟᱹᱲ ᱥᱟᱹᱜᱟᱹᱭ ᱛᱮᱠᱤᱱ ᱡᱷᱟᱹᱞᱤᱭᱮᱱᱟ᱾ ᱟᱫᱚ ᱠᱤᱱ ᱠᱚᱸᱰᱮᱞ ᱧᱟᱯᱟᱢ ᱞᱮᱱ ᱛᱟᱦᱮᱸ ᱠᱟᱱᱟ᱾ ᱟᱫᱚ ᱢᱮᱱᱠᱷᱟᱱ ᱩᱢᱮᱨ ᱠᱚ ᱠᱚᱢ ᱧᱚᱜ ᱛᱟᱦᱮᱸ ᱠᱟᱱᱛᱮ ᱵᱟᱯᱞᱟ ᱤᱛᱩᱫ ᱥᱤᱸᱫᱩᱨ ᱠᱟᱹᱢᱤ ᱫᱚ ᱵᱟᱹᱠᱤᱱ ᱛᱚᱨᱟᱣ ᱞᱮᱫ ᱛᱟᱦᱮᱸ ᱠᱟᱱᱟ᱾ ᱚᱱᱟ ᱪᱤᱠᱟᱹᱛᱮ ᱱᱮᱥ ᱟᱹᱠᱤᱱᱟᱜ ᱩᱢᱮᱨ ᱠᱚ ᱦᱩᱭ ᱥᱟᱹᱛ ᱮᱱ ᱠᱷᱟᱱ 31 ᱢᱟᱨᱪ ᱱᱚᱜᱼᱚᱭ 2023 ᱥᱟᱞ ᱨᱮ ᱡᱟᱦᱟᱸ ᱠᱤᱱ ᱥᱟᱹᱛ ᱥᱟᱯᱲᱟᱣ ᱟᱠᱟᱱᱟ, ᱱᱚᱣᱟ ᱥᱟᱹᱛ ᱥᱟᱯᱲᱟᱣ ᱨᱮ ᱱᱚᱝᱠᱟᱱ ᱢᱩᱦᱤᱢ ᱨᱮᱠᱤᱱ ᱯᱟᱲᱟᱣ ᱟᱠᱟᱱ ᱫᱚ ᱟᱹᱰᱤ ᱦᱟᱦᱟᱲᱟ ᱜᱮ᱾ ᱱᱚᱰᱮ ᱢᱤᱫᱴᱟᱝ ᱯᱟᱨᱜᱟᱱᱟ ᱦᱚᱸᱭ ᱵᱟᱝ ᱠᱟᱱᱟ, ᱢᱟᱹᱡᱷᱤ ᱦᱚᱸᱭ ᱵᱟᱝ ᱠᱟᱱᱟ᱾ ᱩᱱᱤ ᱫᱚ ᱨᱤᱴᱷᱩᱜᱩᱲᱟ ᱟᱹᱛᱩ ᱜᱨᱟᱢ ᱨᱤᱱᱤᱡ, ᱟᱹᱛᱩ ᱴᱚᱞᱟ ᱫᱚ ᱦᱩᱭᱩᱜ ᱠᱟᱱᱟ ᱦᱮᱥᱟᱜᱰᱤ, ᱥᱩᱨᱡᱚᱠᱟᱱᱛᱚ ᱢᱩᱨᱢᱩ᱾ ᱩᱱᱠᱤᱱ ᱱᱚᱝᱠᱟᱱ ᱪᱷᱚᱸᱫᱽ ᱠᱤᱱ ᱞᱟᱜᱟᱣ ᱟᱠᱟᱫ ᱫᱚ, ᱚᱱᱟ ᱪᱷᱚᱸᱫᱽ ᱫᱚ ᱟᱹᱰᱤ ᱢᱩᱦᱤᱢ ᱜᱮᱭᱟ᱾ ᱚᱱᱟ ᱪᱷᱚᱸᱫᱽ ᱫᱚ ᱦᱩᱭᱩᱜ ᱠᱟᱱᱟ, ᱥᱟᱨᱱᱟ ᱫᱷᱚᱨᱚᱢ ᱨᱤᱱᱤᱡ ᱠᱩᱲᱤ ᱠᱟᱱᱟᱭ, ᱩᱱᱤ ᱫᱚ ᱥᱟᱹᱨᱤ ᱫᱷᱚᱨᱚᱢ ᱨᱮ ᱡᱟᱹᱛᱤ ᱨᱟᱠᱟᱵ ᱮ ᱦᱩᱭᱩᱜᱼᱟ, ᱛᱚᱵᱮ ᱮᱱᱟᱝ ᱜᱮ ᱵᱟᱥᱟ ᱵᱩᱨᱩ ᱢᱟᱹᱡᱷᱤ ᱟᱢᱮᱢ ᱵᱟᱯᱞᱟ ᱫᱟᱲᱮ ᱟᱭᱟ, ᱤᱱᱟᱹ ᱵᱮᱜᱚᱨ ᱫᱚ ᱵᱟᱝᱟ᱾ ᱟᱨ ᱱᱚᱝᱠᱟᱱ ᱪᱷᱚᱸᱫᱽ ᱠᱤᱱ ᱞᱟᱜᱟᱣ ᱟᱠᱟᱫ ᱫᱚ, ᱟᱹᱠᱤᱱ ᱨᱮᱱ ᱜᱮ ᱳᱥᱤ, ᱟᱹᱠᱤᱱ ᱨᱮᱱ ᱜᱮ ᱵᱤᱫᱷᱟᱭᱚᱠ, ᱟᱹᱠᱤᱱ ᱨᱮᱱ ᱜᱮ ᱵᱤᱰᱤᱳ, ᱟᱹᱠᱤᱱ ᱨᱮᱱ ᱜᱮ ᱥᱟᱱᱟᱢ ᱠᱚ᱾ ᱟᱨ ᱱᱚᱝᱠᱟᱱ ᱪᱷᱚᱸᱫᱽ ᱛᱮ ᱵᱟᱱᱫᱽᱣᱟᱱ ᱛᱷᱟᱱᱟ ᱨᱮᱱᱟᱝ ᱯᱨᱚᱛᱮᱠᱴᱤ ᱟᱹᱛᱩ ᱠᱷᱚᱱᱟᱜ ᱱᱚᱝᱠᱟᱱ ᱴᱟᱠᱟ ᱠᱤᱱ ᱨᱚᱰᱚᱡ ᱠᱚᱪᱞᱚᱱ ᱠᱚᱣᱟ, ᱦᱤᱥᱟᱹᱵ ᱠᱷᱚᱱᱟᱜ ᱦᱚᱸ ᱟᱨᱦᱚᱸ ᱢᱩᱦᱤᱢ ᱜᱮᱭᱟ᱾ ᱟᱫᱚ ᱚᱱᱠᱟᱛᱮ ᱟᱹᱞᱤᱧ ᱞᱤᱧ ᱵᱟᱲᱟᱭ ᱧᱟᱢ ᱠᱮᱜᱼᱟ, ᱟᱹᱞᱤᱧ ᱠᱷᱚᱸᱫᱽᱨᱚᱱ ᱠᱮᱜᱼᱟ ᱞᱤᱧ, ᱱᱩᱠᱤᱱ ᱯᱚᱫᱚᱞᱟᱞ ᱠᱤᱥᱠᱩ ᱛᱟᱹᱠᱤᱱ ᱴᱷᱮᱱ ᱠᱷᱚᱱ ᱦᱚᱸ ᱚᱱᱠᱟ ᱫᱚ ᱟᱹᱰᱤᱜᱟᱱ ᱴᱟᱠᱟ ᱠᱤᱱ ᱦᱟᱛᱟᱣ ᱟᱠᱟᱫᱼᱟ ᱟᱨ ᱠᱤᱱ ᱢᱮᱛᱟ ᱠᱤᱱ ᱠᱟᱱᱟ, "ᱟᱢᱟᱜ ᱫᱚ ᱪᱮᱫ ᱦᱚᱸ ᱵᱟᱝ ᱦᱩᱭᱩᱜ ᱛᱟᱢᱟ, ᱵᱟᱯᱞᱟ ᱫᱚᱢ ᱛᱚᱨᱟᱣ ᱫᱟᱲᱮᱭᱟᱜᱼᱟ᱾" ᱟᱨᱦᱚᱸ ᱱᱤᱛᱚᱜ ᱫᱚᱠᱤᱱ ᱢᱮᱛᱟ ᱠᱤᱱ ᱠᱟᱱᱟ, "ᱵᱟᱝᱟ, ᱟᱢ ᱫᱚ ᱩᱢ ᱱᱟᱲᱠᱟ ᱫᱚ ᱦᱩᱭᱩᱜ ᱜᱮᱛᱟᱢᱟ, ᱥᱟᱨᱱᱟ ᱫᱷᱚᱨᱚᱢ ᱠᱷᱚᱱᱟᱜ ᱥᱟᱹᱨᱤ ᱫᱷᱚᱨᱚᱢ ᱨᱮ ᱨᱟᱠᱟᱵ ᱟᱹᱜᱩᱭ ᱦᱩᱭᱩᱜ ᱛᱟᱢᱟ᱾" ᱚᱱᱠᱟᱛᱮ ᱟᱹᱰᱤ ᱟᱭᱢᱟ ᱱᱩᱠᱤᱱ ᱦᱚᱸ ᱱᱟᱥᱛᱟ ᱠᱚ ᱚᱱᱠᱟᱱ 15 ᱠᱷᱚᱱ 20 ᱦᱟᱡᱟᱨ ᱴᱟᱠᱟ ᱠᱤᱱ ᱮᱢ ᱟᱠᱟᱫᱮ ᱜᱮᱭᱟ᱾ ᱦᱟᱦᱟᱲᱟ ᱜᱮᱭᱟ ᱱᱚᱣᱟ ᱠᱚ ᱡᱤᱱᱤᱥ᱾ ᱱᱚᱝᱠᱟ ᱫᱚ ᱵᱟᱝᱟ ᱡᱮ ᱱᱩᱠᱤᱱᱟᱜ ᱜᱮ ᱴᱟᱠᱟ ᱠᱤᱱ ᱡᱚᱢ ᱟᱠᱟᱫ, ᱚᱱᱠᱟ ᱫᱚ ᱵᱟᱝᱟ᱾ ᱯᱨᱚᱛᱮᱠᱴᱤ ᱟᱹᱛᱩ ᱜᱨᱟᱢ, ᱟᱞᱮ ᱠᱩᱪᱤᱭᱟᱹ ᱥᱮᱱᱟᱜ ᱯᱨᱚᱛᱮᱠᱴᱤ ᱟᱹᱛᱩ ᱜᱨᱟᱢ ᱠᱷᱚᱱᱟᱜ ᱟᱹᱰᱤ ᱟᱹᱰᱤ ᱴᱟᱠᱟ ᱠᱤᱱ ᱡᱚᱢ ᱟᱠᱟᱫᱼᱟ᱾ ᱚᱠᱟᱨᱮ ᱵᱤᱪᱟᱹᱨ ᱧᱩᱛᱩᱢ ᱛᱮ, ᱚᱠᱟᱨᱮ ᱪᱮᱫ ᱧᱩᱛᱩᱢ ᱛᱮ, ᱢᱮᱱᱠᱷᱟᱱ ᱟᱹᱠᱤᱱ ᱫᱚ ᱯᱟᱨᱜᱟᱱᱟ ᱫᱚ ᱵᱟᱝᱟ, ᱟᱹᱠᱤᱱ ᱫᱚ ᱯᱟᱨᱜᱟᱱᱟ ᱨᱮᱱ ᱮᱥᱤᱥᱴᱮᱱᱴ ᱯᱟᱨᱜᱟᱱᱟ, ᱢᱟᱱᱮ ᱟᱹᱠᱤᱱ ᱫᱚ ᱵᱟᱹᱠᱤᱱ ᱧᱩᱢᱩᱜᱼᱟ᱾ ᱟᱨ ᱱᱚᱝᱠᱟᱛᱮ ᱟᱞᱮ ᱚᱱᱟ ᱵᱩᱨᱩ ᱠᱚᱪᱟ ᱥᱮᱫ ᱠᱷᱚᱱᱟᱜ ᱦᱚᱸ ᱟᱹᱰᱤᱜᱟᱱ ᱴᱟᱠᱟ ᱠᱤᱱ ᱡᱚᱢ ᱟᱠᱟᱫᱼᱟ, ᱢᱮᱱᱠᱷᱟᱱ ᱱᱩᱠᱤᱱ ᱵᱤᱨᱩᱫᱽ ᱨᱮ ᱚᱠᱚᱭ ᱦᱚᱸ ᱵᱟᱠᱚ ᱨᱚᱲ ᱫᱟᱲᱮᱭᱟᱜ ᱠᱟᱱᱟ᱾ ᱢᱮᱱᱠᱷᱟᱱ ᱛᱮᱦᱮᱧ ᱟᱹᱞᱤᱧ ᱞᱤᱧ ᱨᱚᱲ ᱠᱟᱱᱟ ᱡᱮ ᱱᱩᱠᱤᱱ ᱥᱩᱨᱡᱚᱠᱟᱱᱛᱚ ᱢᱩᱨᱢᱩ ᱛᱤᱠᱤᱱ ᱡᱩᱫᱤ ᱱᱩᱱᱟᱹᱜ ᱜᱮ ᱟᱹᱠᱤᱱ ᱴᱟᱠᱟ ᱡᱚᱢ ᱥᱟᱱᱟᱭᱮᱫ ᱠᱤᱱᱟ, ᱟᱹᱠᱤᱱ ᱛᱤᱱᱟᱹᱜ ᱠᱟᱛᱮᱫ ᱮᱢᱟ ᱠᱤᱱ ᱦᱩᱭᱩᱜᱼᱟ, ᱟᱹᱠᱤᱱ ᱫᱚ ᱞᱤᱥᱴ ᱠᱤᱱ ᱮᱢᱚᱜ ᱢᱟ, ᱮᱢᱟ ᱠᱤᱱᱟ ᱵᱚ ᱴᱟᱠᱟ᱾ ᱢᱮᱱᱠᱷᱟᱱ ᱢᱤᱫ ᱠᱚᱲᱟ ᱟᱨ ᱢᱤᱫ ᱠᱩᱲᱤᱭᱟᱜ ᱱᱚᱝᱠᱟᱱ ᱫᱷᱚᱨᱚᱢ ᱧᱩᱛᱩᱢ ᱛᱮ ᱪᱷᱟᱯᱟᱰᱟ ᱫᱚ ᱵᱟᱝ ᱞᱟᱹᱠᱛᱤ ᱠᱟᱱᱟ, ᱟᱨ ᱱᱚᱝᱠᱟᱱ ᱥᱟᱥᱮᱛ ᱫᱚ ᱵᱟᱝ ᱞᱟᱹᱠᱛᱤ ᱠᱟᱱᱟ᱾ ᱪᱮᱫᱟᱜ ᱞᱤᱧ ᱢᱮᱱᱟ ᱵᱟᱝ ᱞᱟᱹᱠᱛᱤ ᱠᱟᱱᱟ? ᱫᱷᱚᱨᱚᱢ ᱧᱩᱛᱩᱢ ᱡᱟᱦᱟᱸᱭ ᱥᱟᱨᱱᱟ ᱫᱷᱚᱨᱚᱢ, ᱡᱟᱦᱟᱸᱭ ᱠᱤᱝᱵᱟ ᱥᱟᱹᱨᱤ ᱫᱷᱚᱨᱚᱢ, ᱦᱚᱲ ᱫᱚᱵᱚ ᱤᱱᱠᱩ ᱠᱟᱱ ᱜᱮᱭᱟ, ᱵᱚᱸᱜᱟ ᱦᱚᱸᱠᱚ ᱤᱱᱠᱩ ᱠᱟᱱ ᱜᱮᱭᱟ᱾ ᱵᱚᱸᱜᱟ ᱦᱚᱸ ᱤᱱᱠᱩ ᱜᱮ, ᱢᱟᱹᱱᱢᱤ ᱦᱚᱸ ᱤᱱᱠᱩ ᱜᱮ, ᱥᱟᱶᱛᱟ ᱦᱚᱸ ᱱᱤᱭᱟᱹ ᱜᱮ᱾ ᱢᱮᱱᱠᱷᱟᱱ ᱱᱩᱭᱟᱜ ᱜᱮ ᱛᱮᱦᱮᱧ ᱥᱟᱨᱱᱟ ᱫᱷᱚᱨᱚᱢ ᱠᱷᱚᱱᱟᱜ ᱥᱟᱹᱨᱤ ᱫᱷᱚᱨᱚᱢ ᱛᱮᱢ ᱩᱢ ᱨᱟᱠᱟᱵ ᱮᱭᱟ, ᱢᱮᱱᱠᱷᱟᱱ ᱡᱷᱟᱲᱠᱷᱚᱸᱰ ᱫᱤᱥᱚᱢ ᱠᱷᱚᱱᱟᱜ ᱩᱱᱟᱹᱜ ᱜᱟᱱ ᱠᱩᱲᱤ ᱠᱚ ᱟᱹᱜᱩ ᱟᱠᱟᱱ ᱫᱚ, ᱩᱱᱠᱩ ᱠᱚᱣᱟᱜ ᱫᱚ ᱪᱮᱫᱟᱜ ᱵᱟᱝ ᱩᱢ ᱱᱟᱲᱠᱟ ᱦᱩᱭ ᱟᱠᱟᱱᱟ? ᱛᱮᱦᱮᱧ ᱯᱚᱴᱚᱢ ᱫᱟᱜ ᱠᱷᱚᱱᱟᱜ, ᱛᱮᱦᱮᱧ ᱡᱟᱢᱥᱮᱫᱽᱯᱩᱨ ᱠᱚᱨᱚᱱᱰᱤ ᱠᱷᱚᱱᱟᱜ ᱛᱮᱦᱮᱧ ᱛᱚ ᱟᱭᱢᱟ ᱦᱚᱲ ᱠᱚ ᱯᱮᱲᱟ ᱟᱠᱟᱱ ᱜᱮᱭᱟ, ᱢᱮᱱᱠᱷᱟᱱ ᱩᱱᱠᱩ ᱠᱩᱲᱤ ᱠᱚᱫᱚ ᱵᱤᱱᱟᱹ ᱩᱢ ᱛᱮᱜᱮ ᱢᱮᱱᱟᱜ ᱠᱚᱫᱚ᱾ ᱟᱫᱚ ᱚᱱᱟᱛᱮ ᱟᱹᱞᱤᱧ ᱫᱚᱞᱤᱧ ᱢᱮᱱᱟ, ᱢᱟᱲᱟᱝ ᱫᱚ ᱩᱱᱠᱩ ᱡᱟᱦᱟᱸᱭ ᱢᱟᱲᱟᱝ ᱵᱚᱱ ᱟᱹᱜᱩ ᱟᱠᱟᱫ ᱠᱚᱣᱟ, ᱩᱱᱠᱩ ᱥᱟᱨᱱᱟ ᱫᱷᱚᱨᱚᱢ ᱠᱩᱲᱤ ᱠᱚ, ᱩᱱᱠᱩ ᱱᱚᱰᱮ ᱥᱟᱹᱨᱤ ᱫᱷᱚᱨᱚᱢ ᱞᱟᱹᱜᱤᱫ ᱛᱮᱵᱚᱱ ᱩᱢ ᱱᱟᱲᱠᱟ ᱠᱚᱢᱟ᱾ ᱤᱱᱟᱹ ᱛᱟᱭᱱᱚᱢ ᱱᱩᱭ ᱢᱚᱱᱳᱦᱚᱨ ᱦᱟᱸᱥᱫᱟ ᱨᱮᱱ ᱦᱚᱯᱚᱱ ᱮᱨᱟ ᱫᱚᱵᱚᱱ ᱩᱢ ᱫᱟᱲᱮᱭᱟᱭᱟ᱾ ᱫᱤᱥᱚᱢ ᱦᱚᱲ ᱴᱷᱮᱱ ᱱᱤᱭᱟᱹ ᱜᱮᱞᱤᱧ ᱢᱮᱱᱟ, ᱡᱩᱫᱤ ᱩᱱᱠᱩ ᱡᱟᱦᱟᱸ ᱛᱤᱱᱟᱹᱜ ᱡᱷᱟᱲᱠᱷᱚᱸᱰ ᱠᱩᱲᱤ ᱠᱚᱠᱚ ᱵᱟᱹᱦᱩ ᱠᱩᱲᱤ ᱞᱮᱠᱟ ᱛᱮᱠᱚ ᱟᱹᱜᱩ ᱟᱠᱟᱱᱟ, ᱩᱲᱤᱥᱥᱟ ᱠᱩᱲᱤ ᱠᱚᱠᱚ ᱱᱚᱰᱮ ᱠᱚ ᱟᱹᱜᱩ ᱟᱠᱟᱱᱟ, ᱢᱮᱱᱠᱷᱟᱱ ᱩᱱᱠᱩ ᱠᱩᱲᱤ ᱠᱚ ᱢᱟᱲᱟᱝ ᱩᱢ ᱠᱚ ᱦᱩᱭᱩᱜᱼᱟ, ᱛᱚᱵᱮ ᱮᱱᱟᱝ ᱜᱮ ᱱᱩᱭ ᱢᱚᱱᱳᱦᱚᱨ ᱦᱟᱸᱥᱫᱟ ᱨᱮᱱ ᱦᱚᱯᱚᱱ ᱮᱨᱟ ᱫᱚᱵᱚᱱ ᱩᱢ ᱫᱟᱲᱮᱭᱟᱭᱟ᱾ ᱟᱨ ᱵᱟᱝᱠᱷᱟᱱ ᱥᱩᱨᱡᱚᱠᱟᱱᱛᱚ ᱦᱟᱸᱥᱫᱟ ᱡᱩᱫᱤ ᱛᱮᱦᱮᱧ ᱩᱱᱟᱹᱜ ᱜᱮ ᱩᱢ ᱥᱟᱱᱟᱭᱮ ᱠᱟᱱᱟ, ᱟᱡ ᱮᱱᱠᱷᱟᱱ ᱫᱷᱟᱲ ᱫᱤᱥᱚᱢ ᱫᱮᱥ ᱯᱟᱨᱜᱟᱱᱟ, ᱵᱟᱨᱦᱟ ᱫᱤᱥᱚᱢ ᱫᱮᱥ ᱯᱟᱨᱜᱟᱱᱟ, ᱥᱤᱧ ᱫᱤᱥᱚᱢ ᱫᱮᱥ ᱯᱟᱨᱜᱟᱱᱟ, ᱛᱩᱝ ᱫᱤᱥᱚᱢ ᱫᱮᱥ ᱯᱟᱨᱜᱟᱱᱟ, ᱜᱚᱴᱟ ᱨᱮᱱ ᱫᱮᱥ ᱯᱟᱨᱜᱟᱱᱟ ᱠᱚ ᱡᱷᱟᱲᱠᱷᱚᱸᱰ, ᱵᱮᱝᱜᱚᱞ, ᱩᱲᱤᱥᱥᱟ, ᱟᱥᱟᱢ ᱨᱮᱱ ᱫᱮᱥ ᱯᱟᱨᱜᱟᱱᱟ ᱠᱚᱣᱟᱜ ᱤᱱᱯᱷᱚᱨᱢᱮᱥᱚᱱ ᱮᱢᱚᱜ ᱢᱟ ᱡᱮ ᱥᱟᱹᱨᱤᱜᱮ ᱡᱮ ᱩᱢ ᱠᱚ ᱦᱩᱭᱩᱜᱼᱟ ᱢᱮᱱᱛᱮ᱾ ᱤᱱᱟᱹ ᱵᱮᱜᱚᱨ ᱩᱢ ᱵᱟᱭ ᱦᱩᱭᱩᱜᱼᱟ᱾ ᱟᱹᱞᱤᱧ ᱱᱚᱣᱟ ᱜᱮ ᱠᱚᱴᱷᱳᱨ ᱛᱮᱞᱤᱧ ᱢᱮᱱᱟ, ᱟᱹᱰᱤ ᱠᱮᱴᱮᱡ ᱛᱮᱞᱤᱧ ᱨᱚᱲᱟ, ᱥᱩᱨᱡᱚᱠᱟᱱᱛᱚ ᱢᱩᱨᱢᱩ ᱫᱚ ᱯᱟᱨᱜᱟᱱᱟ ᱦᱚᱸᱭ ᱵᱟᱝ ᱠᱟᱱᱟ, ᱢᱟᱹᱡᱷᱤ ᱦᱚᱸᱭ ᱵᱟᱝ ᱠᱟᱱᱟ, ᱢᱮᱱᱠᱷᱟᱱ ᱩᱱᱤ ᱫᱚ ᱪᱤᱞᱤ ᱦᱚᱸ ᱵᱟᱝ ᱠᱟᱱᱟᱭ᱾ ᱟᱨ ᱩᱱᱤᱭᱟᱜ ᱟᱫᱮᱥ ᱫᱚ ᱵᱟᱭ ᱢᱟᱱᱟᱜᱼᱟ᱾ ᱟᱨ ᱡᱟᱦᱟᱸ ᱛᱤᱱᱟᱹᱜ ᱜᱮ ᱴᱟᱠᱟ ᱯᱩᱭᱥᱟᱹ ᱠᱚ ᱦᱚᱲ ᱠᱚᱭ ᱠᱚᱭᱮᱫ ᱠᱚᱣᱟ, ᱠᱷᱚᱡᱮᱫ ᱠᱚᱫᱚᱭ, ᱱᱚᱣᱟ ᱴᱟᱠᱟ ᱠᱚ ᱩᱱᱤ ᱮᱢᱚᱜ ᱞᱟᱹᱠᱛᱤ ᱵᱟᱝ ᱠᱟᱱᱟ᱾ ᱚᱱᱠᱟᱛᱮ ᱟᱹᱰᱤᱜᱟᱱ ᱴᱟᱠᱟᱭ ᱡᱚᱢ ᱟᱠᱟᱫᱼᱟ᱾ ᱯᱨᱚᱛᱮᱠᱴᱤ ᱯᱚᱧᱪᱟᱭᱮᱛ, ᱵᱟᱱᱫᱣᱟᱱ ᱛᱷᱟᱱᱟ ᱨᱮᱱᱟᱜ ᱟᱴᱴᱤ ᱯᱚᱧᱪᱟᱭᱮᱛ ᱨᱮᱱᱟᱜ ᱱᱩᱭᱟᱜ ᱜᱮ ᱟᱴᱴᱤ ᱯᱚᱧᱪᱟᱭᱮᱛ ᱨᱮᱱᱟᱜ ᱴᱟᱠᱟ ᱯᱩᱭᱥᱟᱹ, ᱚᱠᱟᱨᱮ ᱵᱤᱪᱟᱹᱨ ᱦᱩᱭᱩᱜ ᱠᱟᱱᱟ, ᱚᱠᱟᱨᱮ 50,000, ᱚᱠᱟᱨᱮ 1 ᱞᱟᱠᱷ, ᱱᱚᱝᱠᱟ ᱠᱚ ᱯᱷᱟᱭᱤᱱ ᱠᱚᱣᱟ ᱟᱨ ᱟᱡ ᱜᱮ ᱡᱚᱛᱚ ᱴᱟᱠᱟᱭ ᱠᱟᱵᱽᱡᱟᱣᱟ᱾ ᱱᱚᱝᱠᱟ ᱧᱮᱞ ᱟᱠᱟᱱᱟ᱾ ᱢᱮᱱᱠᱷᱟᱱ ᱱᱩᱭ ᱥᱩᱨᱡᱚᱠᱟᱱᱛᱚ ᱢᱩᱨᱢᱩᱣᱟᱜ ᱵᱤᱨᱩᱫᱽ ᱨᱮ ᱢᱤᱫ ᱫᱤᱱ ᱦᱚᱸ ᱵᱟᱝ ᱨᱚᱲ ᱟᱠᱟᱱᱟ ᱟᱨ ᱵᱟᱠᱚ ᱨᱚᱲ ᱫᱟᱲᱮ ᱟᱠᱟᱫᱼᱟ᱾ ᱢᱮᱱᱠᱷᱟᱱ ᱛᱮᱦᱮᱧ ᱤᱧᱤᱧ ᱨᱚᱲ ᱠᱟᱱᱟ, ᱡᱩᱫᱤ ᱥᱩᱨᱡᱚᱠᱟᱱᱛᱚ ᱢᱩᱨᱢᱩ ᱛᱮᱦᱮᱧ ᱱᱩᱱᱟᱹᱜ ᱴᱟᱠᱟᱭ ᱡᱚᱢ ᱟᱠᱟᱫᱼᱟ ᱟᱨ ᱱᱚᱝᱠᱟᱭ ᱵᱤᱪᱟᱹᱨ ᱮᱫᱟ ᱟᱨ ᱱᱚᱝᱠᱟ ᱠᱟᱛᱮ ᱦᱚᱲᱮ ᱥᱟᱥᱮᱛᱮᱫ ᱠᱚᱣᱟ, ᱱᱚᱣᱟ ᱡᱩᱫᱤ ᱫᱤᱥᱚᱢ ᱨᱮᱱ ᱯᱟᱨᱜᱟᱱᱟ ᱠᱚ ᱟᱨ ᱫᱤᱥᱚᱢ ᱨᱮᱱ ᱤᱭᱩᱴᱩᱵᱟᱨ ᱠᱚ, ᱴᱨᱟᱭᱤᱵᱽ ᱴᱤᱵᱷᱤ, ᱟᱨᱦᱚᱸ ᱚᱱᱠᱟᱜᱮ ᱥᱟᱱᱛᱟᱞᱤ ᱱᱤᱭᱩᱡᱽ, ᱟᱭᱢᱟ ᱱᱤᱭᱩᱡᱽ ᱵᱟᱞᱟ ᱢᱮᱱᱟᱜ ᱠᱚᱣᱟ, ᱡᱩᱫᱤ ᱱᱩᱭᱟᱜ ᱤᱱᱴᱟᱨᱵᱷᱤᱭᱩ ᱵᱟᱠᱚ ᱦᱟᱛᱟᱣᱟ, ᱢᱮᱱᱠᱷᱟᱱ ᱱᱚᱣᱟ ᱨᱮᱱᱟᱜ ᱮᱠᱥᱮᱱ ᱫᱚ ᱦᱤᱡᱩᱜ ᱠᱟᱱ ᱫᱤᱱ ᱯᱤᱲᱦᱤ ᱠᱚ ᱠᱚ ᱦᱟᱛᱟᱣ ᱜᱮᱭᱟ᱾ ᱱᱚᱣᱟ ᱫᱚ ᱟᱹᱞᱤᱧ ᱞᱤᱧ ᱛᱮᱦᱮᱧ ᱞᱤᱧ ᱢᱮᱱ ᱫᱚᱦᱚ ᱠᱟᱜ ᱠᱟᱱᱟ᱾ ᱡᱩᱫᱤ ᱟᱠᱚ ᱟᱨᱚ ᱫᱚ ᱥᱟᱱᱛᱟᱞᱤ ᱱᱤᱭᱩᱡᱽ ᱢᱮᱱᱟᱭᱟ, ᱴᱨᱟᱭᱤᱵᱽ ᱴᱤᱵᱷᱤ ᱢᱮᱱᱟᱭᱟ, ᱥᱮᱴᱮᱞᱟᱭᱤᱴ ᱴᱤᱵᱷᱤ᱾ ᱟᱹᱞᱤᱧ ᱱᱚᱣᱟ ᱟᱹᱵᱤᱱᱟᱜ ᱱᱤᱭᱩᱡᱽ ᱪᱮᱱᱮᱞ ᱢᱟᱫᱽᱫᱷᱚᱢ ᱛᱮ ᱤᱢᱤᱰᱤᱭᱮᱴ ᱞᱤᱧ ᱨᱚᱲ ᱠᱟᱱᱟ ᱡᱮ ᱴᱨᱟᱭᱤᱵᱽ ᱴᱤᱵᱷᱤ ᱞᱚᱜᱚᱱ ᱠᱷᱚᱱ ᱞᱚᱜᱚᱱ ᱱᱩᱭ ᱥᱩᱨᱡᱚᱠᱟᱱᱛᱚ ᱢᱩᱨᱢᱩᱣᱟᱜ ᱤᱱᱴᱟᱨᱵᱷᱤᱭᱩ ᱦᱟᱛᱟᱣ ᱢᱟ, ᱡᱮ ᱥᱟᱨᱱᱟ ᱫᱷᱚᱨᱚᱢ ᱟᱨ ᱥᱟᱹᱨᱤ ᱫᱷᱚᱨᱚᱢ ᱟᱢ ᱚᱠᱟ ᱞᱮᱠᱟᱛᱮ ᱥᱟᱨᱱᱟ ᱫᱷᱚᱨᱚᱢ ᱠᱷᱚᱱᱮᱢ ᱩᱢ ᱱᱟᱲᱠᱟ ᱦᱚᱪᱚᱭᱮᱫ ᱠᱚᱣᱟ ᱢᱮᱱᱛᱮ᱾ ᱟᱨ ᱡᱩᱫᱤ ᱩᱱᱤ ᱴᱨᱟᱭᱤᱵᱽ ᱴᱤᱵᱷᱤ ᱛᱮᱦᱮᱧ ᱵᱟᱭ ᱦᱟᱛᱟᱣᱟ, ᱮᱱᱠᱷᱟᱱ ᱫᱚ ᱩᱱᱤ ᱦᱚᱸᱭ ᱱᱤᱭᱩᱡᱽ ᱫᱚᱭ ᱵᱚᱱᱫᱚᱭ ᱛᱟᱭ ᱢᱟ᱾ ᱱᱚᱰᱮ ᱠᱷᱚᱱ ᱱᱩᱱᱟᱹᱜ ᱠᱚᱴᱷᱳᱨ ᱞᱤᱧ ᱨᱚᱲᱮᱫᱼᱟ, ᱴᱨᱟᱭᱤᱵᱽ ᱴᱤᱵᱷᱤ ᱛᱮᱦᱮᱧ ᱞᱚᱫᱚᱢ ᱢᱩᱨᱢᱩ ᱢᱮᱱᱟᱭᱟ, ᱛᱮᱦᱮᱧ ᱟᱹᱞᱤᱧ ᱞᱚᱜᱚᱱ ᱠᱷᱚᱱ ᱞᱚᱜᱚᱱ ᱞᱚᱫᱚᱢ ᱢᱩᱨᱢᱩ ᱴᱷᱮᱱ ᱞᱤᱧ ᱱᱮᱦᱚᱨ ᱮᱫᱟ ᱡᱮ ᱱᱩᱱᱟᱹᱜ ᱜᱟᱱ ᱱᱩᱭ ᱡᱟᱦᱟᱸ ᱴᱟᱠᱟ ᱠᱚᱭ ᱡᱚᱢᱮᱫ ᱛᱟᱠᱚᱣᱟ ᱟᱨ ᱱᱩᱱᱟᱹᱜ ᱜᱟᱱ ᱥᱟᱨᱱᱟ ᱫᱷᱚᱨᱚᱢ ᱠᱷᱚᱱᱟᱜ ᱟᱡ ᱩᱢ ᱱᱟᱲᱠᱟ ᱠᱟᱛᱮ ᱥᱟᱹᱨᱤ ᱫᱷᱚᱨᱚᱢ ᱛᱮ ᱠᱚᱱᱵᱷᱟᱨᱴ ᱫᱟᱲᱮᱭᱟᱠᱚ ᱠᱟᱱᱟᱭ᱾ ᱟᱵᱚ ᱫᱚ ᱫᱷᱚᱨᱚᱢ ᱫᱚ ᱧᱩᱛᱩᱢ ᱜᱮ ᱱᱟᱦᱟᱜ ᱵᱚᱱ ᱠᱚᱠᱚᱭ ᱠᱟᱱᱟ, ᱢᱮᱱᱠᱷᱟᱱ ᱵᱚᱸᱜᱟ ᱵᱩᱨᱩ ᱫᱚ ᱥᱮᱫᱟᱭ ᱦᱟᱯᱲᱟᱢ ᱠᱚᱣᱟᱜ ᱦᱚᱨ ᱞᱮᱠᱟᱛᱮ ᱜᱩᱨᱩ ᱜᱚᱢᱠᱮ ᱡᱟᱦᱟᱸᱭ ᱚᱞ ᱥᱚᱫᱚᱨᱟᱜ ᱵᱚᱱᱟ ᱡᱮ ᱦᱟᱯᱲᱟᱢ ᱠᱚᱣᱟᱜ ᱱᱚᱝᱠᱟ ᱚᱲᱟᱜ ᱵᱚᱸᱜᱟ, ᱜᱚᱲᱟ ᱵᱚᱸᱜᱟ, ᱴᱟᱺᱰᱤ ᱵᱚᱸᱜᱟ, ᱟᱵᱜᱮ ᱵᱚᱸᱜᱟ, ᱡᱟᱦᱮᱨ ᱵᱚᱸᱜᱟ, ᱡᱟᱱᱛᱟᱲ ᱵᱚᱸᱜᱟ ᱡᱟᱦᱟᱸ ᱢᱮᱱᱟᱜᱼᱟ, ᱱᱚᱣᱟ ᱜᱮ ᱢᱟᱱᱟᱣ ᱵᱟᱛᱟᱣ ᱛᱟᱞᱟᱛᱮ᱾ ᱱᱚᱣᱟ ᱡᱩᱫᱤ ᱱᱚᱜᱼᱚᱭ ᱱᱩᱱᱟᱹᱜ ᱜᱟᱱᱮ ᱯᱷᱟᱭᱤᱱᱮᱫ ᱠᱚᱣᱟ, ᱱᱩᱱᱟᱹᱜ ᱜᱟᱱᱮ ᱯᱷᱩᱨᱩᱱᱮᱫ ᱠᱚᱣᱟ, ᱱᱩᱱᱟᱹᱜ ᱜᱟᱱ ᱦᱚᱲᱮ ᱥᱟᱥᱮᱛᱮᱫ ᱠᱚᱫᱚ, ᱱᱚᱣᱟ ᱡᱩᱫᱤ ᱴᱨᱟᱭᱤᱵᱽ ᱴᱤᱵᱷᱤ ᱞᱚᱫᱚᱢ ᱢᱩᱨᱢᱩ ᱞᱚᱜᱚᱱ ᱠᱷᱚᱱ ᱞᱚᱜᱚᱱ ᱡᱩᱫᱤ ᱥᱩᱨᱡᱚᱠᱟᱱᱛᱚ ᱢᱩᱨᱢᱩᱣᱟᱜ ᱡᱩᱫᱤ ᱱᱚᱣᱟ ᱤᱱᱴᱟᱨᱵᱷᱤᱭᱩ ᱵᱟᱭ ᱦᱟᱛᱟᱣᱟ, ᱟᱹᱛᱩ ᱛᱟᱭ ᱨᱮᱴᱷᱩᱜᱩᱲᱟ, ᱴᱚᱞᱟ ᱛᱟᱭ ᱦᱮᱥᱟᱜᱰᱤ, ᱧᱩᱛᱩᱢ ᱫᱚ ᱥᱩᱨᱡᱚᱠᱟᱱᱛᱚ ᱢᱩᱨᱢᱩ, ᱯᱳᱥᱴ ᱫᱚ ᱢᱟᱢᱲᱚ, ᱛᱷᱟᱱᱟ ᱵᱟᱱᱫᱣᱟᱱ, ᱡᱮᱞᱟ ᱯᱩᱨᱩᱞᱤᱭᱟᱹ, ᱳᱭᱮᱥᱴ ᱵᱮᱝᱜᱚᱞ᱾ ᱞᱚᱜᱚᱱ ᱠᱷᱚᱱ ᱞᱚᱜᱚᱱ ᱴᱨᱟᱭᱤᱵᱽ ᱴᱤᱵᱷᱤ ᱱᱩᱭᱟᱜ ᱤᱱᱴᱟᱨᱵᱷᱤᱭᱩ ᱦᱟᱛᱟᱣ ᱞᱟᱹᱠᱛᱤ ᱡᱮ ᱥᱟᱶᱛᱟ ᱚᱠᱟ ᱞᱮᱠᱟᱢ ᱥᱩᱥᱟᱹᱨ ᱠᱟᱱᱟ᱾ ᱟᱨ ᱚᱱᱟ ᱥᱩᱢᱩᱝ ᱫᱚ ᱵᱟᱝᱟ, ᱵᱤᱫᱷᱟᱭᱚᱠ ᱨᱮᱱ ᱦᱚᱸ ᱱᱩᱭ ᱜᱮ ᱞᱮᱸᱜᱟ ᱛᱤ ᱡᱚᱡᱚᱢ ᱛᱤ ᱛᱟᱦᱮᱱᱟᱭ᱾ ᱡᱟᱦᱟᱸ ᱛᱤᱱᱟᱹᱜ ᱜᱮ ᱯᱟᱨᱴᱤ ᱠᱚ ᱵᱚᱫᱚᱞ ᱟᱠᱟᱱᱟ, ᱩᱱᱟᱹᱜ ᱜᱮ ᱟᱡ ᱦᱚᱸ ᱵᱩᱦᱩᱨᱩᱯᱤ ᱨᱟᱭ ᱠᱟᱠᱲᱟ ᱵᱟᱝ ᱞᱮᱠᱟᱭ ᱵᱩᱦᱩᱨᱩᱯᱤᱜᱼᱟ᱾ ᱧᱮᱞ ᱟᱠᱟᱱᱟ, ᱡᱟᱦᱟᱸ ᱦᱤᱞᱳᱜ ᱥᱤᱯᱤᱮᱢ ᱛᱟᱦᱮᱸ ᱠᱟᱱᱟᱭ, ᱮᱱ ᱦᱤᱞᱳᱜ ᱥᱤᱯᱤᱮᱢ ᱠᱚ ᱥᱟᱶ, ᱟᱨ ᱡᱟᱦᱟᱸ ᱦᱤᱞᱳᱜ ᱫᱚ ᱴᱤᱮᱢᱥᱤ ᱦᱮᱡ ᱮᱱᱟᱭ, ᱮᱱ ᱦᱤᱞᱳᱜ ᱫᱚ ᱴᱤᱮᱢᱥᱤ ᱥᱟᱶ, ᱟᱨ ᱢᱟᱹᱡᱷᱤ ᱯᱟᱨᱜᱟᱱᱟ ᱨᱮᱱ ᱟᱡ ᱜᱮ ᱦᱩᱭᱩᱜ ᱠᱟᱱᱟ ᱚᱱᱠᱟᱱᱤᱡ, ᱟᱡ ᱫᱚ ᱯᱟᱨᱜᱟᱱᱟ ᱦᱚᱸ ᱵᱟᱝ ᱠᱟᱱᱟᱭ ᱟᱨ ᱢᱟᱹᱡᱷᱤ ᱦᱚᱸ ᱵᱟᱝ ᱠᱟᱱᱟᱭ, ᱟᱡ ᱫᱚ ᱥᱤᱨᱤᱯ ᱩᱱᱠᱩ ᱯᱟᱨᱜᱟᱱᱟ ᱠᱚᱣᱟᱜ ᱧᱩᱛᱩᱢ ᱛᱮ ᱴᱟᱠᱟᱭ ᱢᱟᱨᱟᱣ ᱛᱟᱠᱚᱣᱟ᱾ ᱟᱫᱚ ᱚᱱᱟᱛᱮ ᱟᱹᱞᱤᱧ ᱟᱹᱵᱤᱱ ᱦᱚᱸᱞᱤᱧ ᱱᱮᱦᱚᱨ ᱵᱤᱱᱟ, ᱟᱨ ᱡᱟᱦᱟᱸ ᱛᱤᱱᱟᱹᱜ ᱤᱭᱩᱴᱩᱵᱟᱨ ᱠᱚ ᱢᱮᱱᱟᱜ ᱠᱚᱣᱟ, ᱞᱚᱜᱚᱱ ᱠᱷᱚᱱ ᱞᱚᱜᱚᱱ ᱥᱩᱨᱡᱚᱠᱟᱱᱛᱚ ᱢᱩᱨᱢᱩᱣᱟᱜ ᱢᱚᱪᱟ ᱠᱷᱚᱱᱟᱜ ᱤᱱᱴᱟᱨᱵᱷᱤᱭᱩ ᱡᱩᱫᱤ ᱵᱟᱹᱞᱤᱧ ᱧᱮᱞ ᱛᱟᱯᱮᱭᱟ, ᱮᱱᱠᱷᱟᱱ ᱫᱚ ᱟᱯᱮ ᱦᱚᱸ ᱤᱭᱩᱴᱤᱭᱩᱵᱽ ᱫᱚ ᱵᱚᱱᱫᱚᱭ ᱛᱟᱯᱮ᱾ ᱟᱨ ᱵᱟᱝᱠᱷᱟᱱ ᱫᱚ ᱱᱚᱝᱠᱟ ᱥᱟᱶᱛᱟ ᱥᱩᱥᱟᱹᱨ ᱫᱚ ᱚᱦᱚᱣᱟᱱ ᱜᱮᱭᱟ᱾ ᱚᱱᱟᱛᱮ ᱟᱹᱞᱤᱧᱟᱜ ᱢᱮᱱ, ᱟᱹᱞᱤᱧᱟᱜ ᱤᱱᱴᱨᱳᱰᱟᱠᱥᱚᱱ, ᱟᱹᱞᱤᱧᱟᱜ ᱤᱱᱯᱷᱚᱨᱢᱮᱥᱚᱱ ᱫᱚ ᱱᱚᱣᱟ ᱠᱟᱱᱟ, ᱱᱩᱭ ᱢᱚᱱᱳᱦᱚᱨ ᱦᱟᱸᱥᱫᱟᱜ ᱨᱤᱱᱤᱡ ᱦᱚᱯᱚᱱ ᱮᱨᱟ ᱟᱨ ᱯᱚᱫᱚᱞᱟᱞ ᱠᱤᱥᱠᱩ ᱨᱤᱱᱤᱡ ᱦᱚᱯᱚᱱ ᱛᱤᱠᱤᱱᱟᱜ ᱵᱟᱯᱞᱟ ᱫᱚ ᱱᱤᱦᱟᱹᱛ ᱦᱩᱭᱩᱜ ᱢᱟ ᱟᱨ ᱩᱢ ᱱᱟᱲᱠᱟ ᱠᱚᱫᱚ ᱪᱮᱫ ᱦᱚᱸ ᱟᱞᱚ ᱦᱩᱭᱩᱜ ᱢᱟ᱾ ᱟᱨ ᱡᱩᱫᱤ ᱚᱱᱟ ᱦᱩᱭᱩᱜᱼᱟ, ᱮᱱᱠᱷᱟᱱ ᱟᱜᱟᱢ ᱟᱵᱚᱣᱟᱜ ᱥᱟᱶᱛᱟ ᱥᱚᱢᱟᱡᱽ ᱫᱚ ᱵᱟᱹᱲᱤᱡᱚᱜ ᱠᱟᱱᱟ᱾ ᱟᱨ ᱡᱩᱫᱤ ᱩᱢ ᱱᱟᱲᱠᱟ ᱦᱩᱭᱩᱜᱼᱟ, ᱢᱮᱱᱠᱷᱟᱱ ᱩᱱᱠᱩ ᱢᱟᱲᱟᱝ ᱢᱟᱨᱮ ᱠᱚᱠᱚ ᱟᱹᱜᱩ ᱟᱠᱟᱱᱟ, ᱡᱷᱟᱲᱠᱷᱚᱸᱰ ᱫᱤᱥᱚᱢ ᱠᱷᱚᱱᱟᱜ ᱡᱟᱦᱟᱸ ᱛᱤᱱᱟᱹᱜ ᱠᱩᱲᱤ ᱠᱚ ᱟᱹᱜᱩ ᱟᱠᱟᱱᱟ, ᱩᱱᱠᱩ ᱠᱚ ᱞᱟᱦᱟ ᱵᱚᱱ ᱩᱢ ᱱᱟᱲᱠᱟ ᱠᱚᱣᱟ, ᱟᱨ ᱵᱟᱝᱠᱷᱟᱱ ᱫᱚ ᱵᱟᱝ ᱩᱢ ᱱᱟᱲᱠᱟ ᱫᱚ ᱵᱟᱝ ᱦᱩᱭᱩᱜᱼᱟ᱾ ᱟᱹᱞᱤᱧ ᱱᱚᱣᱟ ᱞᱤᱧ ᱨᱚᱲ ᱠᱟᱱᱟ᱾ ᱛᱮᱦᱮᱧ ᱜᱩᱨᱩ ᱜᱚᱢᱠᱮᱭᱟᱜ ᱱᱚᱜᱼᱚᱭ ᱦᱤᱛᱟᱹᱞ ᱯᱚᱛᱚᱵ ᱞᱤᱧ ᱥᱟᱵ ᱟᱠᱟᱫᱼᱟ᱾ ᱱᱚᱣᱟ ᱦᱤᱛᱟᱹᱞ ᱯᱚᱛᱚᱵ ᱥᱟᱵ ᱠᱟᱛᱮ ᱞᱤᱧ ᱨᱚᱲ ᱠᱟᱱᱟ᱾ ᱡᱩᱫᱤ ᱥᱟᱹᱨᱤᱜᱮ ᱜᱩᱨᱩ ᱟᱹᱞᱤᱧ ᱪᱮᱛᱟᱱ ᱯᱟᱹᱛᱭᱟᱹᱣ ᱟᱹᱞᱤᱧᱟᱜ ᱟᱛᱢᱟ ᱨᱮᱞᱤᱧ ᱫᱚᱦᱚ ᱟᱠᱟᱫᱮᱭᱟ, ᱮᱱᱠᱷᱟᱱ ᱩᱱᱟᱹᱜ ᱠᱮᱴᱮᱡ ᱠᱟᱛᱮ ᱞᱤᱧ ᱨᱚᱲ ᱠᱟᱱᱟ ᱡᱮ ᱩᱢ ᱱᱟᱲᱠᱟ ᱫᱚ ᱵᱟᱝ ᱦᱩᱭᱩᱜᱼᱟ᱾ ᱟᱨ ᱥᱩᱨᱡᱚᱠᱟᱱᱛᱚ ᱢᱩᱨᱢᱩ ᱡᱩᱫᱤ ᱩᱱᱟᱹᱜ ᱪᱮᱞᱮᱧᱡᱽ ᱢᱮᱱ ᱥᱟᱱᱟᱭᱮ ᱠᱟᱱᱟ ᱩᱢ ᱱᱟᱲᱠᱟ ᱦᱩᱭᱩᱜᱼᱟ, ᱮᱱᱠᱷᱟᱱ ᱟᱡ ᱥᱳᱥᱟᱞ ᱢᱤᱰᱤᱭᱟ ᱨᱮ ᱦᱤᱡᱩᱜ ᱢᱟᱭ ᱟᱨᱮ ᱢᱮᱱ ᱢᱟ ᱡᱮ ᱩᱢ ᱱᱟᱲᱠᱟ ᱦᱩᱭᱩᱜᱼᱟ ᱢᱮᱱᱛᱮ᱾ ᱚᱱᱠᱟᱱ ᱪᱤᱴᱷᱤ ᱢᱟᱫᱽᱫᱷᱚᱢ ᱛᱮᱫᱚ ᱵᱟᱝᱟ, ᱟᱡ ᱫᱚᱨᱵᱟᱨ ᱨᱮ ᱦᱤᱡᱩᱜ ᱢᱟᱭ, ᱟᱡ ᱥᱳᱥᱟᱞ ᱢᱤᱰᱤᱭᱟ ᱨᱮ ᱦᱤᱡᱩᱜ ᱢᱟᱭ ᱟᱨ ᱴᱨᱟᱭᱤᱵᱽ ᱴᱤᱵᱷᱤ ᱞᱚᱜᱚᱱ ᱠᱷᱚᱱ ᱞᱚᱜᱚᱱᱮ ᱠᱩᱞᱤᱭᱮ ᱢᱟ᱾ ᱛᱚ ᱤᱧ ᱱᱚᱰᱮ ᱡᱟᱦᱟᱸ ᱢᱚᱱᱳᱦᱚᱨ ᱦᱟᱸᱥᱫᱟᱜ ᱛᱤᱠᱤᱱᱟᱜ ᱢᱩᱦᱤᱢ ᱨᱮ ᱤᱧᱤᱧ ᱥᱚᱦᱚᱨ ᱥᱮᱴᱮᱨ ᱟᱠᱟᱱᱟ᱾ ᱟᱨ ᱱᱚᱣᱟ ᱥᱚᱦᱚᱨ ᱥᱮᱴᱮᱨ ᱢᱟᱫᱽᱫᱷᱚᱢ ᱛᱮ ᱡᱟᱦᱟᱸ ᱞᱮᱠᱟᱛᱮ ᱵᱟᱥᱟᱵᱩᱨᱩ ᱢᱟᱹᱡᱷᱤ ᱱᱟᱦᱟᱜ ᱪᱟᱠᱮᱨ ᱯᱟᱨᱜᱟᱱᱟ ᱢᱤᱫᱴᱟᱝ ᱪᱤᱴᱷᱤ ᱮᱢ ᱠᱟᱛᱮ ᱫᱷᱚᱢᱠᱤ ᱮᱢ ᱟᱠᱟᱫᱮᱭᱟᱭ, ᱚᱱᱟ ᱠᱷᱟᱹᱛᱤᱨ ᱛᱮ ᱢᱚᱱᱳᱦᱚᱨ ᱦᱟᱸᱥᱫᱟᱜ ᱟᱨ ᱯᱚᱫᱚᱞᱟᱞ ᱠᱤᱥᱠᱩ, ᱢᱚᱱᱳᱦᱚᱨ ᱦᱟᱸᱥᱫᱟᱜ ᱪᱤᱞᱟ ᱟᱨ ᱯᱚᱫᱚᱞᱟᱞ ᱠᱤᱥᱠᱩ ᱵᱟᱥᱟᱵᱩᱨᱩ, ᱛᱷᱟᱱᱟ ᱵᱟᱱᱫᱷᱣᱟᱱ, ᱡᱮᱞᱟ ᱯᱩᱨᱩᱞᱤᱭᱟᱹ, ᱳᱭᱮᱥᱴ ᱵᱮᱝᱜᱚᱞ, ᱱᱩᱠᱤᱱᱟᱜ ᱡᱟᱦᱟᱸ ᱵᱟᱞᱟᱭᱟ ᱥᱟᱹᱜᱟᱹᱭ ᱛᱚᱯᱟᱜ ᱪᱷᱤᱲᱟᱹᱣ ᱪᱮ ᱛᱚᱯᱟᱜ ᱜᱤᱰᱤ ᱠᱟᱜ ᱞᱟᱹᱜᱤᱫ ᱛᱮ ᱡᱟᱦᱟᱸ ᱥᱩᱨᱡᱚᱠᱟᱱᱛᱚ ᱢᱩᱨᱢᱩ ᱛᱤᱠᱤᱱᱟᱜ ᱟᱫᱮᱥ ᱞᱮᱠᱟᱛᱮ ᱱᱚᱰᱮ ᱵᱟᱲᱟᱭ ᱧᱟᱢ ᱟᱠᱟᱱᱟ, ᱡᱟᱦᱟᱸ ᱞᱮᱠᱟᱛᱮ ᱪᱟᱠᱮᱨ ᱯᱟᱨᱜᱟᱱᱟ ᱠᱚᱯᱚᱞ ᱥᱚᱨᱮᱱ, ᱥᱨᱤ ᱠᱚᱯᱚᱞ ᱥᱚᱨᱮᱱ ᱛᱤᱠᱤᱱ ᱡᱟᱦᱟᱸ ᱵᱟᱥᱟᱵᱩᱨᱩ ᱢᱟᱹᱡᱷᱤ ᱠᱤᱱ ᱮᱢ ᱟᱠᱟᱫᱮᱭᱟ ᱪᱤᱴᱷᱤ, ᱫᱷᱚᱢᱠᱤ ᱪᱤᱴᱷᱤ, ᱱᱚᱣᱟ ᱠᱟᱹᱡ ᱤᱧ ᱯᱟᱲᱦᱟᱣ ᱟᱸᱡᱚᱢ ᱟᱵᱚᱱ ᱠᱟᱱᱟ᱾ ᱱᱚᱰᱮ ᱚᱞ ᱢᱮᱱᱟᱜᱼᱟ, ᱨᱤᱴᱷᱩᱜᱚᱲᱟ, 13/3/2023, ᱢᱟᱱᱮ ᱤᱱᱟᱹ ᱦᱤᱞᱳᱜ ᱠᱤᱱ ᱮᱢ ᱟᱠᱟᱫᱼᱟ᱾ ᱢᱟᱱᱚᱛᱟᱱ ᱢᱟᱹᱡᱷᱤ ᱵᱟᱵᱟ ᱢᱚᱞᱤᱱᱫᱨᱚ ᱠᱤᱥᱠᱩ, ᱵᱟᱥᱟᱵᱩᱨᱩ ᱢᱟᱹᱡᱷᱤ ᱵᱟ, ᱪᱟᱞᱟᱣᱮᱱ ᱤᱝᱨᱮᱡᱤ 4/2/2023 ᱢᱟᱹᱦᱤᱛ ᱦᱤᱞᱳᱜ ᱥᱩᱯᱩᱰᱤ ᱪᱟᱠᱮᱨ ᱢᱟᱹᱡᱷᱤ ᱠᱚᱣᱟᱜ ᱫᱩᱯᱲᱩᱵ ᱨᱮ ᱟᱢᱨᱮᱱ ᱯᱷᱟᱹᱠᱲᱟᱹᱜ ᱫᱟᱯᱟᱞ ᱦᱚᱯᱚᱱ ᱢᱟᱹᱱ ᱯᱚᱫᱚᱞᱟᱞ ᱠᱤᱥᱠᱩ ᱨᱮᱱ ᱦᱚᱯᱚᱱ ᱞᱚᱠᱠᱷᱚᱱ ᱠᱤᱥᱠᱩ ᱥᱟᱨᱱᱟ ᱫᱷᱚᱨᱚᱢ ᱨᱤᱱᱤᱡ ᱵᱟᱹᱦᱩ ᱫᱚᱦᱚ ᱠᱷᱟᱹᱛᱤᱨ ᱥᱟᱶᱛᱟ ᱨᱮᱱᱟᱜ ᱫᱷᱚᱨᱚᱢ ᱜᱟᱱᱟᱰᱤ ᱞᱮᱵᱮᱫ ᱯᱟᱨᱚᱢ ᱞᱮᱫ ᱠᱷᱟᱹᱛᱤᱨ ᱥᱟᱱᱟᱢ ᱠᱚᱛᱮ ᱥᱟᱞᱟ ᱜᱚᱴᱟ ᱠᱟᱛᱮᱫ ᱢᱟᱱᱚᱛᱟᱱ ᱯᱚᱫᱚᱞᱟᱞ ᱠᱤᱥᱠᱩ ᱫᱚ ᱥᱟᱶᱛᱟ ᱨᱮᱱᱟᱜ ᱫᱷᱚᱨᱚᱢ ᱟᱹᱨᱤ ᱞᱮᱠᱟᱛᱮ ᱩᱱᱤ ᱠᱤᱢᱤᱱ ᱛᱟᱭ ᱫᱚ ᱟᱵᱚᱣᱟᱜ ᱥᱟᱹᱨᱤ ᱫᱷᱚᱨᱚᱢ ᱜᱟᱲ ᱨᱮ ᱟᱹᱜᱩᱭᱮ ᱞᱟᱜᱟᱜᱼᱟ᱾ ᱚᱱᱟ ᱨᱮᱱᱟᱝ ᱱᱤᱭᱚᱢ ᱱᱮᱢᱟᱪᱟᱨ ᱥᱟᱱᱟᱢ ᱜᱮ ᱞᱟᱹᱭ ᱥᱟᱰᱮ ᱦᱩᱭ ᱞᱮᱱᱟ᱾ ᱢᱮᱱᱠᱷᱟᱱ ᱱᱚᱣᱟ ᱠᱟᱹᱢᱤ ᱞᱟᱹᱜᱤᱫ ᱯᱚᱫᱚᱞᱟᱞ ᱠᱤᱥᱠᱩ ᱫᱚ ᱚᱠᱛᱚ ᱠᱷᱚᱡᱽ ᱞᱮᱱᱛᱮ ᱪᱟᱠᱮᱨ ᱢᱟᱹᱡᱷᱤ ᱠᱚᱫᱚ ᱚᱠᱛᱚ ᱦᱚᱸᱠᱚ ᱮᱢᱟᱫᱮ ᱛᱟᱦᱮᱸ ᱠᱟᱱᱟ᱾ ᱚᱱᱟ ᱚᱠᱛᱚ ᱩᱱᱤ ᱥᱟᱶ ᱜᱟᱯᱟᱞᱢᱟᱨᱟᱣ ᱠᱟᱛᱮ ᱪᱟᱠᱮᱨ ᱯᱟᱨᱜᱟᱱᱟ ᱵᱟᱲᱟᱭ ᱦᱚᱪᱚᱭᱮ ᱨᱮᱱᱟᱜ ᱟᱺᱜᱤᱵᱷᱟᱨ ᱫᱚ ᱟᱢ ᱪᱮᱛᱟᱱ ᱨᱮ ᱞᱟᱫᱮ ᱦᱩᱭ ᱞᱮᱱᱟ᱾ ᱢᱮᱱ ᱫᱚ ᱱᱟᱦᱟᱜ ᱱᱚᱰᱮ ᱫᱚ ᱩᱱᱤ ᱯᱚᱫᱚᱞᱟᱞ ᱠᱤᱥᱠᱩᱣᱟᱜ ᱡᱟᱦᱟᱸ ᱢᱮᱱᱟᱜᱼᱟ, ᱢᱟᱱᱮ ᱥᱟᱨᱱᱟ ᱠᱩᱲᱤ ᱠᱤᱢᱤᱱ ᱟᱠᱟᱫᱮᱭᱟᱭ, ᱚᱱᱟ ᱠᱷᱟᱹᱛᱤᱨ ᱩᱱᱤ ᱥᱟᱹᱨᱤ ᱫᱷᱚᱨᱚᱢ ᱨᱮ ᱟᱹᱜᱩᱭᱮ ᱞᱟᱹᱜᱤᱫ ᱛᱮ ᱱᱚᱣᱟ ᱠᱟᱛᱷᱟ ᱠᱚ ᱢᱮᱱ ᱦᱚᱪᱚ ᱟᱠᱟᱫᱼᱟ ᱡᱮ ᱵᱟᱥᱟ ᱵᱩᱨᱩ ᱢᱟᱹᱡᱷᱤ ᱢᱚᱞᱤᱱᱫᱨᱚ ᱠᱤᱥᱠᱩ ᱴᱷᱮᱱ, ᱢᱟᱱᱮ ᱵᱟᱥᱟ ᱵᱩᱨᱩ ᱢᱟᱹᱡᱷᱤ ᱵᱟᱵᱟ ᱴᱷᱮᱱ ᱞᱟᱫᱮ ᱢᱮᱱᱟᱜᱼᱟ ᱢᱮᱱᱛᱮ ᱠᱚ ᱢᱮᱱ ᱦᱚᱪᱚ ᱟᱠᱟᱫᱼᱟᱭ᱾ ᱢᱮᱱᱠᱷᱟᱱ ᱱᱤᱛ ᱫᱷᱟᱹᱵᱤᱡ ᱛᱮ ᱟᱢ ᱯᱟᱦᱴᱟ ᱥᱮᱱ ᱠᱷᱚᱱ ᱪᱮᱫ ᱥᱟᱲᱟ ᱥᱟᱹᱵᱩᱫ ᱜᱮ ᱵᱟᱝ ᱧᱟᱢᱚᱜ ᱠᱟᱱᱟ᱾ ᱟᱨ ᱵᱟᱝ ᱧᱟᱢᱚᱜ ᱠᱟᱱᱟ ᱪᱮᱫᱟᱜ? ᱚᱱᱟᱜᱮ ᱪᱟᱠᱮᱨ ᱯᱟᱨᱜᱟᱱᱟ ᱢᱚᱦᱚᱞ ᱵᱟᱭ ᱟᱸᱜᱚᱪ ᱫᱟᱲᱮᱭᱟᱜ ᱠᱟᱱᱟ᱾ ᱚᱱᱟᱛᱮ ᱟᱢ ᱴᱷᱮᱱ ᱟᱨᱫᱟᱥ, ᱵᱟᱝ ᱵᱤᱞᱚᱢ ᱠᱟᱛᱮ ᱦᱮᱸ ᱵᱟᱝ ᱡᱟᱦᱟᱱ ᱠᱷᱚᱵᱚᱨ ᱜᱮ ᱪᱟᱠᱮᱨ ᱨᱮ ᱞᱟᱹᱭ ᱯᱚᱥᱟᱜ ᱠᱟᱜ ᱢᱮ, ᱵᱟᱝᱠᱷᱟᱱ ᱥᱟᱶᱛᱟ ᱨᱮᱱᱟᱜ ᱟᱹᱰᱤ ᱢᱟᱨᱟᱝ ᱠᱟᱹᱢᱤ ᱮᱛᱚᱢᱚᱜ ᱠᱟᱱ ᱞᱮᱠᱟ ᱜᱮ ᱟᱴᱠᱟᱨᱚᱜ ᱠᱟᱱᱟ᱾ ᱢᱮᱱ ᱫᱚ ᱱᱟᱦᱟᱜ ᱩᱱᱤ ᱵᱟᱭ ᱞᱟᱹᱭ ᱯᱟᱥᱱᱟᱣ ᱞᱮᱠᱷᱟᱱ, ᱵᱟᱥᱟ ᱵᱩᱨᱩ ᱢᱟᱹᱡᱷᱤ ᱵᱟᱵᱟ ᱵᱟᱭ ᱞᱟᱹᱭ ᱯᱟᱥᱱᱟᱣ ᱞᱮᱠᱷᱟᱱ ᱥᱟᱶᱛᱟ ᱨᱮᱱᱟᱜ ᱠᱟᱹᱢᱤ ᱦᱚᱨᱟ ᱮᱛᱚᱢᱚᱜ ᱠᱟᱱ ᱞᱮᱠᱟ ᱵᱩᱡᱷᱟᱹᱜ ᱠᱟᱱᱟ ᱢᱮᱱᱛᱮ ᱱᱚᱰᱮ ᱚᱞ ᱦᱚᱪᱚ ᱟᱠᱟᱫᱼᱟᱭ ᱱᱟᱦᱟᱜ᱾ ᱞᱟᱹᱭ ᱥᱟᱰᱮ, ᱱᱚᱣᱟ ᱛᱮᱦᱚᱸ ᱵᱟᱢ ᱠᱷᱟᱹᱛᱤᱨᱟᱜ ᱠᱷᱟᱱ ᱵᱟᱨᱦᱟ ᱫᱤᱥᱚᱢ ᱨᱮᱱ ᱫᱤᱥᱩᱣᱟᱹ ᱡᱟᱣᱨᱟ ᱠᱟᱛᱮ ᱱᱚᱣᱟ ᱨᱮᱱᱟᱝ ᱛᱮᱞᱟ ᱞᱮ ᱠᱷᱚᱡᱚᱜᱼᱟ᱾ ᱢᱮᱱ ᱫᱚ ᱱᱟᱦᱟᱜ ᱵᱟᱨᱦᱟ ᱫᱤᱥᱚᱢ ᱫᱤᱥᱩᱣᱟᱹ ᱠᱚ ᱡᱟᱨᱣᱟ ᱟᱭᱟ ᱵᱟᱥᱟ ᱵᱩᱨᱩ ᱢᱟᱹᱡᱷᱤ ᱵᱟᱵᱟ ᱟᱨ ᱱᱚᱣᱟ ᱨᱮᱱᱟᱜ ᱛᱮᱞᱟ ᱠᱚ ᱠᱷᱚᱡᱚᱜᱼᱟ ᱢᱮᱱᱛᱮ ᱱᱚᱰᱮ ᱢᱮᱱ ᱦᱚᱪᱚ ᱟᱠᱟᱫᱼᱟᱭ᱾ ᱟᱨ ᱱᱚᱣᱟ ᱠᱟᱹᱢᱤ ᱵᱤᱱ ᱥᱟᱯᱷᱟ ᱛᱮ ᱡᱩᱫᱤ ᱩᱱᱤ ᱯᱚᱫᱚᱞᱟᱞ ᱵᱟᱵᱟ ᱟᱢ ᱥᱟᱶᱨᱮ ᱫᱚᱦᱚ ᱠᱟᱛᱮᱫ ᱡᱟᱦᱟᱱ ᱠᱟᱹᱢᱤᱢ ᱯᱟᱨᱚᱢ ᱛᱟᱭᱟ, ᱛᱟᱦᱞᱮ ᱵᱟᱨᱦᱟ ᱢᱩᱞᱩᱠ ᱯᱟᱨᱜᱟᱱᱟ ᱢᱚᱦᱚᱞ ᱟᱢ ᱤᱫᱤ ᱠᱟᱛᱮᱫ ᱮᱴᱟᱜᱟᱜ ᱮ ᱵᱷᱟᱹᱵᱤᱛᱟ, ᱢᱟᱱᱮ ᱡᱩᱫᱤ ᱱᱚᱣᱟ ᱵᱟᱨᱦᱟ ᱱᱩᱭ ᱯᱚᱫᱚᱞᱟᱞ ᱠᱤᱥᱠᱩᱣᱟᱜ ᱠᱟᱹᱢᱤ ᱦᱚᱨᱟᱢ ᱯᱟᱨᱚᱢ ᱛᱟᱭᱟ, ᱮᱱᱠᱷᱟᱱ ᱵᱟᱨᱦᱟ ᱢᱩᱞᱩᱠ ᱢᱟᱹᱡᱷᱤ ᱯᱟᱨᱜᱟᱱᱟ ᱢᱚᱦᱚᱞ ᱟᱢ ᱤᱫᱤ ᱠᱟᱛᱮᱫ ᱮᱴᱟᱜᱟᱜ ᱮ ᱵᱷᱟᱹᱵᱤᱫᱟ, ᱢᱮᱱᱫᱚ ᱩᱱᱤ ᱵᱟᱥᱟ ᱵᱩᱨᱩ ᱢᱟᱹᱡᱷᱤ ᱤᱫᱤ ᱠᱟᱛᱮᱫ ᱵᱟᱨᱦᱟ ᱢᱩᱞᱩᱠ ᱢᱟᱹᱡᱷᱤ ᱯᱟᱨᱜᱟᱱᱟ ᱢᱚᱦᱚᱞ ᱫᱚ ᱮᱴᱟᱜᱟᱜ ᱮ ᱵᱷᱟᱹᱵᱤᱫᱟ᱾ ᱱᱮᱦᱚᱨ ᱥᱟᱞᱟᱜ ᱤᱧ ᱜᱮ ᱥᱨᱤ ᱠᱚᱯᱚᱞ ᱥᱚᱨᱮᱱ, ᱪᱟᱠᱮᱨ ᱯᱟᱨᱜᱟᱱᱟ, ᱥᱩᱯᱩᱰᱤ ᱪᱟᱠᱮᱨ, ᱨᱤᱴᱷᱩᱜᱩᱲᱟ᱾ ᱱᱩᱭ ᱱᱚᱣᱟᱭ ᱟᱫᱮᱥᱮ ᱮᱢ ᱟᱠᱟᱫᱮᱭᱟ ᱵᱟᱥᱟ ᱵᱩᱨᱩ ᱢᱟᱹᱡᱷᱤ ᱵᱟᱵᱟ ᱢᱚᱱᱤᱱᱫᱨᱚ ᱠᱤᱥᱠᱩ᱾ ᱩᱱᱤ ᱡᱟᱦᱟᱸᱭ ᱫᱚ ᱥᱨᱤ ᱠᱚᱯᱚᱞ ᱥᱚᱨᱮᱱ ᱫᱚ ᱪᱟᱠᱮᱨ ᱯᱟᱨᱜᱟᱱᱟ ᱠᱟᱱᱟᱭ, ᱥᱩᱯᱩᱰᱤ ᱪᱟᱠᱮᱨ, ᱟᱹᱛᱩ ᱛᱟᱭ ᱫᱚ ᱨᱤᱴᱷᱩᱜᱩᱲᱟ ᱨᱮ᱾ ᱩᱱᱤ ᱠᱚᱯᱚᱞ ᱥᱚᱨᱮᱱ ᱡᱟᱦᱟᱸ ᱟᱫᱮᱥᱮ ᱮᱢ ᱟᱠᱟᱫᱮᱭᱟ ᱡᱮ ᱟᱢ ᱩᱱᱤ ᱥᱟᱨᱱᱟ ᱵᱟᱹᱦᱩ ᱠᱩᱲᱤ ᱫᱚ ᱟᱢ ᱥᱟᱹᱨᱤ ᱨᱮ ᱟᱢ ᱨᱩᱣᱟᱹᱲ ᱟᱹᱜᱩᱭᱮ ᱦᱩᱭᱩᱜ ᱛᱟᱢᱟ ᱢᱮᱱᱛᱮ ᱱᱚᱣᱟ ᱟᱫᱮᱥᱮ ᱮᱢ ᱟᱠᱟᱫᱮᱭᱟ᱾ ᱟᱫᱚ ᱢᱟ ᱱᱚᱣᱟ ᱪᱤᱴᱷᱤ ᱫᱤᱥᱚᱢ ᱦᱚᱲ, ᱱᱚᱣᱟ ᱥᱟᱶᱛᱟ ᱮᱵᱷᱮᱱ ᱤᱭᱩᱴᱤᱭᱩᱵᱽ ᱪᱮᱱᱮᱞ ᱯᱟᱥᱴᱟ ᱛᱮ ᱫᱤᱥᱚᱢ ᱦᱚᱲ ᱠᱚ ᱯᱮ ᱧᱮᱞ ᱢᱟ ᱟᱨ ᱯᱮ ᱵᱤᱪᱟᱹᱨ ᱢᱟ ᱟᱨ ᱵᱤᱪᱟᱹᱨ ᱠᱟᱛᱮ ᱵᱚ ᱵᱟᱲᱟᱭ ᱢᱟ᱾ ᱛᱚᱵᱮ ᱱᱚᱣᱟ ᱨᱮᱱᱟᱝ ᱡᱟᱦᱟᱸ ᱠᱟᱨᱥᱟᱡᱤ ᱠᱟᱱᱟ, ᱱᱚᱣᱟ ᱨᱮᱱᱟᱝ ᱢᱩᱲᱩᱫ ᱠᱟᱨᱥᱟᱡᱤ ᱫᱚ ᱦᱩᱭᱩᱜ ᱠᱟᱱᱟᱭ ᱥᱩᱨᱡᱚᱠᱟᱱᱛᱚ ᱢᱩᱨᱢᱩ᱾ ᱟᱨ ᱱᱩᱭ ᱜᱮ ᱱᱚᱣᱟ ᱪᱤᱴᱷᱤ ᱠᱚᱭ ᱤᱥᱩ ᱦᱚᱪᱚ ᱟᱠᱟᱫ ᱠᱚᱣᱟ ᱟᱨ ᱱᱚᱝᱠᱟ ᱠᱟᱛᱮ ᱴᱟᱠᱟ ᱯᱩᱭᱥᱟᱹ ᱠᱚ ᱟᱹᱰᱤ ᱜᱟᱱᱮ ᱟᱹᱫᱟᱹᱭ ᱟᱠᱟᱫ ᱠᱚᱣᱟ᱾ ᱟᱨ ᱱᱚᱣᱟ ᱥᱟᱶᱛᱟ ᱛᱤᱱᱟᱹᱜ ᱵᱮᱥᱚᱜᱚᱜ ᱠᱟᱱᱟ, ᱵᱟᱝ ᱵᱮᱥᱚᱜᱚᱜ ᱠᱟᱱᱟ, ᱮᱱᱟᱝ ᱦᱚᱸᱧ ᱞᱟᱹᱭ ᱠᱮᱜᱼᱟ ᱟᱨ ᱱᱤᱛ ᱦᱚᱸᱧ ᱞᱟᱹᱞᱟᱹᱭ ᱠᱟᱱᱟ, ᱡᱩᱫᱤ ᱱᱚᱣᱟ ᱨᱮᱱᱟᱜ ᱵᱤᱪᱟᱹᱨ ᱵᱟᱝ ᱦᱩᱭᱩᱜᱼᱟ ᱟᱨ ᱴᱨᱟᱭᱤᱵᱽ ᱴᱤᱵᱷᱤ ᱡᱩᱫᱤ ᱱᱩᱭ ᱥᱩᱨᱡᱚᱠᱟᱱᱛᱚ ᱢᱩᱨᱢᱩ ᱴᱷᱮᱱ ᱟᱨ ᱱᱩᱭ ᱥᱨᱤ ᱠᱚᱯᱚᱞ ᱥᱚᱨᱮᱱ, ᱟᱹᱛᱩ ᱨᱤᱴᱷᱩᱜᱩᱲᱟ, ᱱᱩᱭ ᱠᱚᱯᱚᱞ ᱥᱚᱨᱮᱱ ᱴᱷᱮᱱ ᱟᱨ ᱥᱩᱨᱡᱚᱠᱟᱱᱛᱚ ᱢᱩᱨᱢᱩ ᱴᱷᱮᱱ ᱟᱨ ᱱᱚᱣᱟ ᱵᱟᱱᱫᱣᱟᱱ ᱵᱟᱨᱦᱟ ᱢᱩᱞᱩᱠ ᱢᱟᱹᱡᱷᱤ ᱯᱟᱨᱜᱟᱱᱟ ᱢᱚᱦᱚᱞ ᱴᱷᱮᱱ ᱡᱩᱫᱤ ᱠᱩᱠᱞᱤ ᱴᱨᱟᱭᱤᱵᱽ ᱴᱤᱵᱷᱤ ᱵᱟᱭ ᱫᱚᱦᱚᱭᱟ, ᱢᱮᱱᱠᱷᱟᱱ ᱚᱱᱟ ᱴᱨᱟᱭᱤᱵᱽ ᱴᱤᱵᱷᱤ ᱫᱚ ᱵᱚᱱᱫᱚᱭ ᱛᱟᱢ᱾ ᱱᱚᱣᱟ ᱤᱧ ᱞᱚᱜᱚᱱ ᱠᱷᱚᱱ ᱞᱚᱜᱚᱱᱤᱧ ᱢᱮᱛᱟᱢᱟ, ᱡᱩᱫᱤ ᱥᱟᱶᱛᱟ ᱨᱮᱱᱟᱜ ᱱᱩᱱᱟᱹᱜ ᱮ ᱵᱟᱹᱲᱤᱡᱚᱜ ᱠᱟᱱᱟ, ᱟᱨ ᱡᱩᱫᱤ ᱴᱨᱟᱭᱤᱵᱽ ᱴᱤᱵᱷᱤ ᱱᱚᱣᱟ ᱠᱩᱠᱞᱤ ᱵᱟᱭ ᱫᱚᱦᱚᱭᱟ ᱥᱩᱨᱡᱚᱠᱟᱱᱛᱚ ᱢᱩᱨᱢᱩ ᱴᱷᱮᱱ ᱟᱨ ᱠᱚᱯᱚᱞ ᱥᱚᱨᱮᱱ ᱨᱤᱴᱷᱩᱜᱩᱲᱟ ᱵᱟᱱᱫᱣᱟᱱ ᱯᱩᱨᱩᱞᱤᱭᱟᱹ, ᱱᱩᱭ ᱠᱚᱯᱚᱞ ᱥᱚᱨᱮᱱ ᱟᱨ ᱥᱩᱨᱡᱚᱠᱟᱱᱛᱚ ᱢᱩᱨᱢᱩ ᱴᱷᱮᱱ ᱡᱩᱫᱤ ᱱᱚᱣᱟ ᱠᱩᱠᱞᱤ ᱵᱟᱭ ᱫᱚᱦᱚᱭᱟ ᱴᱨᱟᱭᱤᱵᱽ ᱴᱤᱵᱷᱤ, ᱮᱱᱠᱷᱟᱱ ᱞᱚᱜᱚᱱ ᱠᱷᱚᱱ ᱞᱚᱜᱚᱱ ᱵᱚᱱᱫᱚᱭ ᱦᱩᱭᱩᱜ ᱛᱟᱢᱟ᱾ ᱱᱚᱣᱟ ᱜᱮ ᱤᱧᱟᱹᱜ ᱟᱫᱮᱥ᱾ ᱟᱨ ᱤᱧᱟᱹᱜ ᱟᱫᱮᱥ ᱱᱚᱣᱟ ᱠᱟᱱᱟ, ᱱᱩᱠᱤᱱᱟᱜ ᱡᱟᱦᱟᱸᱭ ᱢᱟᱹᱭ ᱟᱨ ᱵᱟᱹᱵᱩ ᱛᱤᱠᱤᱱᱟᱜ ᱵᱟᱯᱞᱟ ᱫᱚ 31 ᱢᱟᱨᱪ ᱟᱞᱚ ᱟᱴᱚᱠᱚᱜ ᱢᱟ ᱟᱨ ᱩᱢ ᱠᱚᱫᱚ ᱮᱠᱟᱞ ᱵᱟᱭ ᱜᱟᱱᱚᱜᱼᱟ᱾ ᱱᱚᱣᱟ ᱠᱚ ᱢᱮᱱ ᱠᱟᱛᱮ ᱜᱮ ᱢᱟ ᱱᱚᱣᱟ ᱪᱤᱴᱷᱤ ᱥᱟᱠᱟᱢ ᱥᱠᱨᱤᱱ ᱨᱮ ᱜᱚᱢᱠᱮ ᱛᱤᱠᱤᱱ ᱞᱤᱧ ᱢᱮᱛᱟ ᱠᱤᱱᱟ, ᱩᱫᱩᱜ ᱠᱟᱜ ᱵᱤᱱ᱾ ᱟᱨ ᱱᱚᱜᱼᱚᱭ, ᱟᱨ ᱱᱚᱣᱟ ᱪᱤᱴᱷᱤ ᱥᱟᱠᱟᱢ ᱢᱟ ᱫᱤᱥᱚᱢ ᱦᱚᱲ ᱧᱮᱞ ᱠᱟᱜ ᱯᱮ ᱟᱨ ᱱᱚᱣᱟ ᱠᱟᱛᱷᱟ ᱠᱚ ᱵᱩᱡᱷᱟᱹᱣ ᱠᱟᱜ ᱯᱮ᱾ ᱢᱟ ᱤᱧᱟᱹᱜ ᱥᱟᱱᱟᱢ ᱫᱤᱥᱚᱢ ᱦᱚᱲ ᱠᱚ ᱤᱧ ᱯᱟᱥᱴᱟ ᱠᱷᱚᱱᱟᱜ ᱞᱟᱥᱟᱲᱦᱮᱫ ᱡᱚᱦᱟᱨ᱾ ᱟᱨ ᱯᱟᱹᱨᱥᱤ ᱥᱤᱧ ᱪᱟᱸᱫᱚ ᱫᱷᱚᱨᱢᱚ ᱵᱟᱵᱟ ᱯᱚᱱᱰᱤᱛ ᱨᱚᱜᱷᱩᱱᱟᱛᱷ ᱢᱩᱨᱢᱩ ᱴᱷᱮᱱ ᱤᱧ ᱟᱪᱮᱫ ᱟᱠᱟᱱᱟᱹᱧ, ᱥᱮᱪᱮᱫ ᱟᱠᱟᱱᱟᱹᱧ, ᱚᱞ ᱯᱟᱲᱦᱟᱣ ᱛᱤᱧ ᱜᱮᱭᱟᱱ ᱟᱠᱟᱱ, ᱢᱟ ᱥᱟᱱᱟᱢ ᱠᱚ ᱴᱷᱮᱱᱤᱧ ᱡᱚᱦᱟᱨᱟ᱾ ᱟᱨ ᱛᱤᱥ ᱦᱚᱸ ᱱᱚᱣᱟ ᱥᱟᱶᱛᱟ ᱫᱚ ᱟᱨ ᱱᱩᱠᱤᱱ ᱢᱟᱹᱭ ᱟᱨ ᱵᱟᱹᱵᱩ ᱛᱤᱠᱤᱱᱟᱜ ᱟᱹᱠᱤᱱᱟᱜ ᱫᱩᱞᱟᱹᱲ ᱥᱟᱹᱜᱟᱹᱭ ᱛᱮ ᱡᱷᱟᱹᱞᱤ ᱟᱠᱟᱱ ᱥᱤᱥᱤᱨᱡᱟᱹᱣᱟᱜ ᱜᱷᱟᱨᱚᱸᱡᱽ, ᱱᱚᱣᱟ ᱜᱷᱟᱨᱚᱸᱡᱽ ᱫᱚ ᱟᱞᱚ ᱦᱟᱱᱛᱮ ᱱᱟᱛᱮᱜ ᱢᱟ ᱵᱟᱲᱮ, ᱟᱨ ᱱᱩᱠᱤᱱᱟᱜ ᱟᱹᱠᱤᱱᱟᱜ ᱵᱟᱯᱞᱟ ᱫᱚ ᱱᱟᱯᱟᱭ ᱛᱮ ᱦᱩᱭ ᱯᱟᱨᱚᱢ ᱠᱚᱜ ᱢᱟ, ᱟᱨ ᱪᱟᱸᱫᱚ ᱵᱚᱸᱜᱟ ᱱᱟᱯᱟᱭ ᱛᱮ ᱮᱢᱟ ᱠᱤᱱ ᱢᱟ᱾ ᱱᱩᱠᱤᱱ ᱦᱚᱸ ᱤᱧ ᱛᱷᱩᱢ ᱟᱹᱠᱤᱱ ᱠᱟᱹᱱᱟᱹᱧ ᱟᱨ ᱪᱟᱸᱫᱚ ᱵᱚᱸᱜᱟ ᱴᱷᱮᱱ ᱱᱮᱦᱚᱨᱚᱜᱼᱟ, ᱱᱩᱠᱤᱱᱟᱜ ᱥᱩᱞᱩᱠ ᱜᱷᱟᱨᱚᱸᱡᱽ ᱥᱚᱝᱥᱟᱨ ᱢᱟ ᱱᱟᱯᱟᱭ ᱛᱮ ᱟᱹᱠᱤᱱ ᱠᱤᱱ ᱛᱚᱨᱟᱣ ᱢᱟ᱾ ᱢᱟ ᱥᱟᱱᱟᱢ ᱠᱚᱴᱷᱮᱱ ᱤᱧᱟᱹᱜ ᱡᱚᱦᱟᱨ᱾ ᱛᱚ ᱜᱚᱢᱠᱮ, ᱟᱵᱤᱱᱟᱜ ᱩᱯᱨᱩᱢ ᱠᱟᱹᱴᱤᱡ ᱞᱤᱧ ᱠᱩᱞᱤ ᱵᱮᱱᱟ ᱢᱟᱲᱟᱝ᱾ ᱟᱹᱞᱤᱧᱟᱜ ᱩᱯᱨᱩᱢ ᱫᱚ ᱪᱩᱱᱟᱨᱟᱢ ᱦᱮᱢᱵᱨᱚᱢ, ᱟᱹᱛᱩ ᱥᱟᱞᱰᱤ᱾ ᱟᱪᱪᱷᱟ ᱜᱚᱢᱠᱮ, ᱟᱵᱤᱱᱟᱜ ᱩᱯᱨᱩᱢ ᱞᱟᱹᱭ ᱞᱟᱹᱜᱤᱫ ᱱᱚᱣᱟ ᱪᱮᱱᱮᱞ ᱯᱟᱥᱴᱟ ᱥᱮᱱ ᱠᱷᱚᱱ ᱟᱹᱰᱤ ᱟᱭᱢᱟ ᱜᱩᱱ ᱢᱟᱱᱟᱣ ᱥᱟᱶᱛᱮ ᱞᱟᱥᱟᱲᱦᱮᱫ ᱡᱚᱦᱟᱨ ᱞᱤᱧ ᱪᱟᱞ ᱟᱵᱮᱱᱟ᱾ ᱛᱚ ᱦᱚᱸᱜᱼᱚᱭ ᱡᱟᱦᱟᱸ ᱱᱤᱛᱚᱜ ᱵᱤᱠᱨᱚᱢ ᱴᱩᱰᱩ ᱜᱚᱢᱠᱮ ᱡᱟᱦᱟᱸ ᱠᱟᱛᱷᱟᱭ ᱞᱟᱹᱭ ᱠᱮᱫ, ᱱᱚᱣᱟ ᱟᱵᱮᱱ ᱛᱤᱱᱟᱹᱜ ᱜᱟᱱ ᱵᱮᱱ ᱥᱟᱭᱟᱜ ᱠᱟᱱᱟ, ᱛᱤᱱᱟᱹᱜ ᱜᱟᱱ ᱱᱚᱣᱟ ᱠᱟᱛᱷᱟ ᱡᱚᱛᱷᱟᱛ ᱛᱟᱭᱟ? ᱠᱟᱛᱷᱟ ᱫᱚ ᱟᱹᱰᱤ ᱡᱚᱛᱷᱟᱛ ᱠᱟᱛᱷᱟ ᱜᱮ ᱞᱟᱹᱭ ᱠᱟᱫᱟ ᱚᱵᱚᱥᱥᱚ᱾ ᱱᱚᱣᱟ ᱠᱚᱫᱚ ᱡᱚᱛᱷᱟᱛ, ᱢᱟᱱᱮ ᱮᱠᱟᱞ ᱥᱟᱹᱨᱤ ᱠᱟᱛᱷᱟ ᱠᱟᱱ ᱜᱮᱭᱟ᱾ ᱟᱪᱪᱷᱟ, ᱛᱚ ᱥᱟᱱᱟᱢ ᱫᱤᱥᱚᱢ ᱦᱚᱲ ᱵᱚᱱ ᱟᱸᱡᱚᱢ ᱥᱟᱹᱛᱮᱜᱼᱟ, ᱱᱚᱰᱮ ᱡᱟᱦᱟᱸᱭ ᱜᱚᱢᱠᱮ ᱫᱩᱯᱲᱩᱵ ᱢᱮᱱᱟᱭᱟ, ᱱᱩᱭ ᱦᱚᱸ ᱟᱹᱰᱤ ᱜᱟᱱ ᱜᱮ ᱥᱟᱯᱳᱨᱴ ᱮ ᱠᱟᱱᱟ ᱡᱮ ᱵᱟᱝ, ᱱᱚᱣᱟ ᱥᱟᱹᱨᱤ ᱜᱮ ᱟᱹᱰᱤ ᱡᱚᱛᱷᱟᱛ ᱠᱟᱛᱷᱟ ᱜᱮ ᱞᱟᱹᱭ ᱟᱠᱟᱜᱼᱟ᱾ ᱛᱚ ᱱᱤᱛᱚᱜ ᱦᱚᱸᱜᱼᱚᱭ ᱞᱤᱧ ᱧᱮᱞᱮᱜᱼᱟ ᱡᱟᱦᱟᱸ ᱥᱩᱞᱩᱠ ᱜᱷᱟᱨᱚᱸᱡᱽ ᱛᱚᱞᱚᱜ ᱞᱟᱹᱜᱤᱫᱚᱜ ᱠᱟᱱᱟ, ᱟᱨ ᱚᱱᱟ ᱠᱚ ᱢᱩᱫᱽᱨᱮ ᱡᱟᱦᱟᱸ ᱱᱤᱛᱚᱜ ᱠᱚᱱᱴᱨᱳᱵᱷᱟᱨᱥᱤ ᱵᱮᱱᱟᱣᱮᱫ ᱡᱟᱦᱟᱸᱭ ᱫᱚ ᱥᱩᱨᱡᱚᱠᱟᱱᱛᱚ ᱢᱩᱨᱢᱩ, ᱡᱟᱦᱟᱸ ᱫᱚ ᱥᱟᱹᱨᱤ ᱫᱷᱚᱨᱚᱢ ᱥᱮ ᱥᱟᱨᱱᱟ ᱫᱷᱚᱨᱚᱢ, ᱥᱮ ᱥᱟᱨᱱᱟ ᱫᱷᱚᱨᱚᱢ ᱠᱷᱚᱱ ᱥᱟᱹᱨᱤ ᱫᱷᱚᱨᱚᱢ ᱨᱮ ᱩᱢ ᱤᱪᱟᱹᱲᱚᱜ ᱦᱩᱭᱩᱜᱼᱟ, ᱱᱚᱣᱟ ᱟᱵᱮᱱ ᱛᱤᱱᱟᱹᱜ ᱜᱟᱱ ᱡᱚᱛᱷᱟᱛ ᱵᱮᱱ ᱢᱚᱱᱮᱭᱮᱜᱼᱟ? ᱱᱚᱣᱟ ᱚᱠᱟ ᱞᱮᱠᱟ ᱟᱵᱮᱱᱟᱜ ᱱᱚᱡᱚᱨ ᱛᱮᱵᱮᱱ ᱧᱮᱞᱮᱜᱼᱟ? ᱱᱚᱣᱟ ᱫᱚ ᱟᱹᱞᱤᱧᱟᱜ ᱱᱚᱡᱚᱨ ᱛᱮᱫᱚ ᱮᱠᱟᱞ ᱵᱷᱟᱹᱜᱤ ᱫᱚ ᱵᱟᱝ ᱠᱟᱱᱟ᱾ ᱚᱠᱟ ᱚᱛᱷᱟᱨᱤᱴᱤ ᱛᱮ ᱥᱩᱨᱡᱚᱠᱟᱱᱛᱚ ᱫᱚ ᱱᱚᱣᱟ ᱠᱟᱛᱷᱟᱭ ᱞᱟᱹᱭ ᱫᱟᱲᱮᱭᱟᱜᱼᱟ? ᱥᱟᱹᱨᱤ ᱟᱨ ᱥᱟᱨᱱᱟ ᱵᱟᱱᱟᱨ ᱜᱮ ᱥᱚᱢᱟᱱ ᱚᱫᱷᱤᱠᱟᱨ ᱢᱮᱱᱟᱜᱼᱟ᱾ ᱥᱟᱱᱟᱢ ᱦᱚᱲᱟᱜ ᱜᱮᱛᱚ ᱱᱤᱡᱮᱨ ᱱᱤᱡᱮᱨ ᱫᱷᱚᱨᱢᱚ ᱯᱟᱞᱚᱱ ᱨᱮᱱᱟᱜ, ᱟᱨ ᱟᱵᱚ ᱢᱟ ᱥᱟᱹᱨᱤ ᱨᱮᱦᱚᱸ ᱥᱟᱱᱛᱟᱲ ᱨᱮᱦᱚᱸ, ᱥᱟᱹᱨᱤ ᱨᱮᱦᱚᱸ ᱥᱟᱨᱱᱟ ᱨᱮᱦᱚᱸ ᱥᱟᱱᱛᱟᱲ ᱦᱚᱯᱚᱱ, ᱮᱴᱟᱜ ᱫᱷᱚᱨᱚᱢ ᱫᱚ ᱵᱟᱝ ᱠᱟᱱᱟ ᱦᱤᱱᱫᱩ, ᱢᱩᱥᱞᱤᱢ, ᱠᱷᱨᱤᱥᱴᱟᱱ ᱫᱚ᱾ ᱥᱟᱹᱨᱤ ᱥᱟᱨᱱᱟ ᱫᱚ ᱟᱹᱞᱤᱧ ᱫᱚᱞᱤᱧ ᱢᱚᱱᱮᱭᱟ ᱡᱟᱦᱮᱨ ᱜᱟᱲ ᱨᱮ ᱵᱚᱸᱜᱟ ᱯᱤᱞᱪᱩ ᱦᱟᱲᱟᱢ ᱵᱚᱝᱥᱚ ᱠᱚᱜᱮ ᱥᱟᱹᱨᱤ ᱥᱟᱨᱱᱟ ᱵᱚᱱ ᱞᱟᱹᱭᱚᱜ ᱠᱟᱱᱟ᱾ ᱟᱪᱪᱷᱟ, ᱛᱚ ᱟᱸᱡᱚᱢ ᱥᱟᱹᱛ ᱠᱮᱜᱼᱟ ᱵᱚᱱ, ᱟᱹᱰᱤ ᱢᱟᱨᱟᱝ ᱠᱟᱛᱷᱟᱭ ᱨᱚᱲ ᱠᱮᱜᱼᱟ, ᱡᱟᱦᱟᱸ ᱫᱚ ᱥᱩᱨᱡᱚᱠᱟᱱᱛᱚ ᱢᱩᱨᱢᱩᱣᱟᱜ ᱪᱮᱫ ᱚᱛᱷᱟᱨᱤᱴᱤ ᱢᱮᱱᱟᱜ ᱛᱟᱭᱟ ᱡᱮ ᱱᱚᱣᱟ ᱠᱚᱱᱴᱨᱳᱵᱷᱟᱨᱥᱤ ᱡᱚᱲᱟᱣ ᱨᱮᱱᱟᱜ ᱥᱮ ᱱᱚᱣᱟ ᱵᱟᱯᱞᱟ ᱠᱟᱹᱢᱤ ᱦᱚᱨᱟ ᱡᱟᱦᱟᱸ ᱠᱚ ᱛᱚᱨᱟᱣᱮᱫ, ᱱᱚᱣᱟ ᱨᱮ ᱡᱟᱸᱜᱮ ᱫᱟᱨᱟᱢ ᱵᱮᱱᱟᱣ ᱨᱮᱱᱟᱜ ᱟᱡ ᱪᱮᱫ ᱚᱛᱷᱟᱨᱤᱴᱤ ᱢᱮᱱᱟᱜ ᱛᱟᱭᱟ? ᱛᱚ ᱡᱟᱭᱦᱳᱠ, ᱥᱟᱱᱟᱢ ᱫᱤᱥᱚᱢ ᱦᱚᱲ ᱵᱚᱱ ᱟᱸᱡᱚᱢ ᱥᱟᱹᱛ ᱠᱮᱜᱼᱟ ᱛᱤᱱᱟᱹᱜ ᱠᱮᱴᱮᱡ ᱥᱟᱺᱦᱤᱡ, ᱛᱤᱱᱟᱹᱜ ᱠᱚᱰᱨᱟ ᱥᱟᱺᱦᱤᱡ ᱮ ᱨᱚᱲ ᱨᱟᱠᱟᱵ ᱠᱮᱜᱼᱟ, ᱡᱟᱦᱟᱸ ᱫᱚ ᱥᱩᱨᱡᱚᱠᱟᱱᱛᱚ ᱢᱩᱨᱢᱩ ᱵᱟᱠᱷᱨᱟ ᱛᱮ᱾ ᱡᱟᱦᱟᱸ ᱛᱤᱱᱟᱹᱜ ᱵᱟᱲᱟᱭ ᱧᱟᱢᱮᱱᱟ ᱜᱚᱢᱠᱮᱭᱟᱜ ᱥᱴᱮᱴᱢᱮᱱᱴ ᱛᱟᱞᱟᱛᱮ, ᱥᱩᱨᱡᱚᱠᱟᱱᱛᱚ ᱜᱚᱢᱠᱮ ᱫᱚ ᱮᱢᱚᱱᱮ ᱵᱷᱩᱞ ᱟᱠᱟᱫᱼᱟ, ᱮᱢᱚᱱᱮ ᱵᱷᱩᱞ ᱟᱠᱟᱫᱼᱟ, ᱡᱟᱦᱟᱸ ᱨᱮᱱᱟᱜ ᱫᱚ ᱠᱳᱭ ᱤᱠᱟᱹ ᱜᱮ ᱵᱟᱹᱱᱩᱜᱼᱟ᱾ ᱱᱚᱝᱠᱟ ᱠᱚ ᱢᱚᱱᱮᱭᱮᱫᱼᱟ ᱥᱟᱱᱟᱢ ᱱᱚᱣᱟ ᱮᱞᱟᱠᱟ ᱨᱮᱱ ᱦᱚᱲ ᱠᱚ, ᱡᱟᱦᱟᱸ ᱜᱚᱢᱠᱮᱭᱟᱜ ᱠᱟᱛᱷᱟ ᱨᱮ ᱵᱟᱲᱟᱭ ᱧᱟᱢᱮᱱᱟ᱾ ᱛᱚ ᱥᱟᱶᱛᱮ ᱱᱤᱛᱚᱜ ᱥᱳᱥᱟᱞ ᱢᱤᱰᱤᱭᱟ ᱦᱚᱸᱭ ᱪᱮᱞᱮᱧᱡᱽ ᱠᱮᱜᱼᱟ, ᱥᱟᱶᱛᱮ ᱤᱭᱩᱴᱤᱭᱩᱵᱟᱨ, ᱥᱟᱶᱛᱮ ᱡᱟᱦᱟᱸᱭ ᱱᱤᱛᱚᱜ ᱥᱮᱴᱮᱞᱟᱭᱤᱴ ᱪᱮᱱᱮᱞ ᱢᱮᱱᱟᱜᱼᱟ ᱴᱨᱟᱭᱤᱵᱽ ᱴᱤᱵᱷᱤ, ᱱᱩᱭ ᱦᱚᱸᱭ ᱪᱮᱞᱮᱧᱡᱽ ᱟᱠᱟᱫᱮᱭᱟ ᱡᱮᱢᱚᱱ ᱥᱩᱨᱡᱚᱠᱟᱱᱛᱚ ᱢᱩᱨᱢᱩᱣᱟᱜ ᱥᱴᱮᱴᱢᱮᱱᱴ ᱮ ᱦᱟᱛᱟᱣ ᱢᱟ ᱵᱟᱲᱮ᱾ ᱛᱚ ᱱᱚᱣᱟ ᱥᱟᱶᱛᱟ ᱮᱵᱷᱮᱱ ᱤᱭᱩᱴᱤᱭᱩᱵᱽ ᱪᱮᱱᱮᱞ ᱯᱟᱥᱴᱟ ᱥᱮᱱ ᱠᱷᱚᱱ ᱟᱹᱰᱤ ᱞᱚᱜᱚᱱ ᱩᱥᱟᱹᱨᱟ ᱟᱞᱮ ᱦᱚᱸᱞᱮ ᱧᱟᱯᱟᱢᱟ ᱱᱚᱣᱟ ᱥᱩᱨᱡᱚᱠᱟᱱᱛᱚ ᱢᱩᱨᱢᱩ ᱥᱟᱞᱟᱜ᱾ ᱛᱚ ᱢᱟ ᱮᱱᱠᱷᱟᱱ ᱫᱚᱦᱲᱟ ᱛᱮ ᱥᱟᱱᱟᱢ ᱫᱤᱥᱚᱢ ᱦᱚᱲ ᱠᱚ ᱥᱟᱶᱛᱮ ᱱᱩᱭ ᱜᱚᱢᱠᱮ ᱦᱚᱸ ᱟᱹᱰᱤ ᱟᱭᱢᱟ ᱜᱩᱱ ᱢᱟᱱᱟᱣ ᱥᱟᱨᱦᱟᱣ ᱥᱟᱶᱛᱮ ᱞᱟᱥᱟᱲᱦᱮᱫ ᱡᱚᱦᱟᱨ ᱞᱤᱧ ᱪᱟᱞᱟᱭ ᱠᱟᱱᱟ᱾ ᱜᱚᱢᱠᱮ ᱡᱚᱦᱟᱨ ᱜᱮ᱾ ᱢᱟ ᱡᱚᱦᱟᱨ᱾